ᱡᱟᱦᱟᱸᱭ ᱫᱤᱠᱩ ᱠᱚ ᱵᱚᱸᱜᱟᱣᱟᱭᱟ ᱥᱮ ᱪᱷᱟᱹᱛᱤᱠ ᱠᱚ ᱵᱚᱸᱜᱟᱣᱟᱭᱟ, ᱩᱱᱤ ᱫᱩᱨᱜᱟᱹ ᱫᱚ ᱱᱚᱰᱮ ᱫᱚ ᱵᱟᱝ ᱠᱟᱱᱟᱭ, ᱦᱮᱸ ᱥᱮ᱾ ᱟᱪᱪᱷᱟ, ᱟᱨ ᱱᱚᱝᱠᱟ ᱛᱮᱜᱮ ᱥᱤᱵ, ᱫᱩᱨᱜᱟᱹ ᱟᱨ ᱢᱚᱦᱮᱥᱥᱚᱨ ᱧᱩᱛᱩᱢ ᱫᱚ ᱡᱟᱱᱟᱢ ᱟᱠᱟᱱᱟ᱾ ᱱᱚᱜᱼᱚᱭ ᱟᱥᱚᱞ ᱠᱟᱛᱷᱟ ᱱᱚᱣᱟ, ᱱᱚᱝᱠᱟ ᱞᱮᱠᱟ ᱛᱮᱜᱮ ᱥᱤᱵ, ᱫᱩᱨᱜᱟᱹ, ᱢᱚᱦᱮᱥᱥᱚᱨᱟᱜ ᱧᱩᱛᱩᱢ ᱫᱚ ᱡᱟᱱᱟᱢ ᱟᱠᱟᱱᱟ᱾ ᱧᱩᱛᱩᱢ ᱡᱟᱱᱟᱢ ᱟᱠᱟᱱᱟ, ᱱᱚᱰᱮ ᱫᱟᱹᱵᱤ ᱠᱟᱱᱟ ᱡᱟᱦᱟᱸ ᱧᱩᱛᱩᱢ ᱱᱚᱝᱠᱟ ᱠᱟᱛᱮ, ᱢᱟᱱᱮ ᱱᱚᱜᱼᱚ ᱱᱚᱣᱟ ᱥᱚᱵᱫᱚ, ᱥᱟᱵᱟᱫ, ᱣᱟᱨᱰ, ᱱᱚᱣᱟ ᱨᱮᱱᱟᱜ ᱨᱮᱦᱮᱫ ᱫᱚ ᱱᱚᱝᱠᱟ ᱠᱟᱛᱮ ᱡᱟᱱᱟᱢ ᱟᱠᱟᱱᱟ᱾ ᱠᱤᱱᱛᱩ ᱱᱚᱰᱮ ᱫᱚ ᱵᱟᱝ ᱫᱟᱹᱵᱤᱜ ᱠᱟᱱᱟ ᱱᱩᱠᱩ ᱵᱚᱸᱜᱟ ᱫᱚ ᱟᱵᱚᱨᱮᱱ ᱠᱟᱱᱟ ᱠᱚ᱾ ᱴᱷᱤᱠ ᱜᱮᱭᱟ, ᱡᱟᱦᱟᱸ ᱛᱤᱱᱟᱹᱜ ᱵᱚᱱ ᱞᱟᱹᱭ ᱠᱮᱫᱟ ᱤᱱᱟᱹᱜ ᱜᱮᱭ ᱵᱩᱡᱽ ᱠᱟᱫᱟ, ᱚᱱᱟ ᱵᱟᱹᱲᱛᱤ ᱫᱚ ᱵᱟᱭ ᱵᱩᱡᱽ ᱮᱫᱟ᱾ ᱠᱤᱱᱛᱩ ᱟᱵᱚᱣᱟᱜ ᱠᱟᱛᱷᱟ ᱨᱮ ᱪᱮᱫ ᱛᱟᱦᱮᱸ ᱠᱟᱱᱟ? ᱥᱤᱢ ᱟᱞᱚᱢ ᱡᱚᱢ ᱦᱚᱪᱚ ᱠᱚᱣᱟ, ᱢᱟᱱᱮ ᱦᱩᱲᱩ ᱟᱞᱚᱢ ᱡᱚᱢ ᱦᱚᱪᱚᱭᱟ ᱥᱤᱢ ᱴᱷᱮᱱ᱾ ᱛᱚ ᱚᱱᱟ ᱠᱟᱛᱷᱟ ᱨᱮᱜᱮ ᱛᱟᱦᱮᱸ ᱠᱟᱱᱟ, ᱢᱮᱨᱚᱢ ᱦᱚᱸ ᱟᱞᱚᱢ ᱡᱚᱢ ᱦᱚᱪᱚ ᱠᱚᱣᱟ, ᱰᱟᱝᱨᱤ ᱦᱚᱸ ᱟᱞᱚᱢ ᱡᱚᱢ ᱦᱚᱪᱚ ᱠᱚᱣᱟ, ᱠᱟᱹᱦᱩ ᱦᱚᱸ ᱟᱞᱚᱢ ᱡᱚᱢ ᱦᱚᱪᱚ ᱠᱚᱣᱟ, ᱱᱚᱝᱠᱟᱱ ᱠᱟᱛᱷᱟ᱾ ᱛᱚ ᱱᱚᱜᱼᱚ ᱱᱚᱣᱟ ᱫᱚ ᱞᱟᱠᱠᱷᱚᱱᱤᱠ ᱚᱨᱛᱷᱚ ᱞᱮᱠᱟᱛᱮ ᱩᱱᱠᱩ ᱦᱚᱸ ᱵᱩᱡᱽ ᱛᱚᱨᱟ ᱠᱚ ᱦᱩᱭᱩᱜᱼᱟ᱾ ᱟᱫᱚ ᱱᱚᱣᱟ ᱜᱮ ᱚᱠᱟ ᱴᱷᱮᱱ ᱵᱩᱡᱽ ᱛᱚᱨᱟᱭ ᱦᱩᱭᱩᱜᱼᱟ, ᱚᱠᱟ ᱴᱷᱮᱱ ᱟᱲᱟᱜᱟᱜ ᱦᱩᱭᱩᱜᱼᱟ, ᱱᱚᱣᱟ ᱵᱟᱝ ᱵᱩᱡᱽ ᱞᱮᱠᱷᱟᱱ ᱫᱚ ᱱᱚᱜᱼᱚ ᱱᱚᱣᱟ ᱯᱩᱛᱷᱤ ᱯᱟᱲᱦᱟᱣ ᱠᱚᱫᱚ ᱟᱹᱰᱤ ᱡᱚᱴᱤᱞ ᱜᱮᱭᱟ, ᱵᱩᱡᱽ ᱨᱟᱠᱟᱵ ᱦᱚᱸ ᱡᱚᱴᱤᱞ ᱜᱮᱭᱟ᱾ ᱦᱮᱸ, ᱱᱚᱰᱮ ᱦᱟᱹᱵᱤᱡ ᱢᱤᱫᱴᱟᱝ ᱵᱷᱟᱵᱽ, ᱯᱚᱨᱦᱟ ᱵᱷᱟᱵᱽ ᱨᱮᱱᱟᱜ ᱜᱮ ᱢᱤᱫᱴᱟᱝ ᱵᱷᱟᱵᱽ᱾ ᱫᱚᱥᱟᱨ ᱢᱤᱫᱴᱟᱝ ᱵᱷᱟᱵᱽ, ᱫᱚᱥᱟᱨ ᱢᱤᱫᱴᱟᱝ ᱚᱨᱛᱷᱚ ᱱᱟᱦᱟᱜ, ᱦᱮᱸ, ᱢᱟᱱᱣᱟ ᱠᱚ ᱥᱟᱶ ᱛᱩᱞᱟᱹᱡᱚᱠᱷᱟ ᱛᱮ ᱱᱩᱠᱩ ᱵᱚᱸᱜᱟ ᱫᱚᱵᱚᱱ ᱧᱮᱞ ᱞᱮᱠᱚ ᱠᱷᱟᱱ ᱟᱨ ᱢᱤᱫ ᱨᱚᱠᱚᱢ ᱚᱨᱛᱷᱚ ᱦᱩᱭᱩᱜᱼᱟ᱾ ᱚᱨᱛᱷᱚ ᱞᱟᱹᱭ ᱦᱩᱭᱩᱜ ᱠᱟᱱᱟ, ᱚᱱᱮ ᱚᱨᱛᱷᱚ, ᱮᱴᱟᱜ ᱨᱚᱠᱚᱢ ᱚᱨᱛᱷᱚ ᱦᱩᱭᱩᱜᱼᱟ᱾ ᱤᱥᱨᱚᱲ ᱨᱮᱱᱟᱜ ᱚᱱᱟ ᱵᱚᱸᱜᱟ ᱠᱚᱣᱟᱜ ᱜᱟᱵᱟᱱ, ᱚᱱᱟ ᱥᱚᱞᱦᱮ ᱛᱮᱵᱚᱱ ᱵᱩᱡᱽ ᱨᱟᱠᱟᱵᱟ, ᱚᱱᱟ ᱨᱮᱭᱟᱜ ᱜᱮ ᱫᱚᱥᱟᱨ ᱯᱟᱨᱴ ᱠᱟᱱᱟ᱾ ᱱᱤᱛᱚᱜ ᱫᱚ ᱯᱚᱨᱦᱟᱣ ᱵᱷᱟᱵᱽ ᱵᱚᱱ ᱧᱮᱞᱟ᱾ ᱢᱟᱲᱟᱝᱟᱜ ᱵᱷᱤᱰᱤᱭᱳ ᱨᱮ ᱞᱟᱹᱭ ᱦᱩᱭ ᱞᱮᱱᱟ, ᱚᱱᱟ ᱢᱤᱫᱴᱟᱝ ᱫᱟᱨᱮ, ᱚᱱᱟ ᱨᱮᱱᱟᱜ ᱰᱟᱹᱨ, ᱪᱟᱸᱜᱟ, ᱥᱟᱠᱟᱢ, ᱱᱚᱣᱟ ᱠᱚ ᱡᱚᱛᱚ ᱛᱟᱦᱮᱱ ᱛᱮ ᱨᱮᱦᱚᱸ ᱚᱱᱟ ᱫᱚ ᱫᱟᱨᱮ ᱠᱟᱱᱟ, ᱢᱤᱫᱴᱟᱝ ᱜᱮ ᱧᱩᱛᱩᱢ᱾ ᱴᱷᱤᱠ ᱚᱱᱠᱟ ᱜᱮ ᱩᱱᱤ ᱡᱟᱦᱟᱸᱭ ᱥᱤᱥᱤᱨᱡᱟᱹᱣᱤᱡ ᱟᱵᱚ ᱴᱷᱮᱱ ᱫᱚ, ᱟᱵᱚ ᱦᱚᱲ ᱦᱚᱯᱚᱱ ᱴᱷᱮᱱ ᱫᱚ, ᱩᱱᱤ ᱫᱚ ᱪᱟᱸᱫᱚ ᱠᱟᱱᱟᱭ, ᱩᱱᱤ ᱫᱚ ᱦᱚᱨᱤ ᱠᱟᱱᱟᱭ, ᱩᱱᱤ ᱫᱚ ᱴᱷᱟᱹᱠᱩᱨ ᱠᱟᱱᱟᱭ᱾ ᱱᱚᱝᱠᱟ ᱪᱟᱸᱫᱚ ᱵᱟᱵᱟ, ᱴᱷᱟᱹᱠᱩᱨ, ᱦᱚᱨᱤ, ᱱᱚᱣᱟ ᱢᱤᱫᱴᱟᱝ, ᱢᱟᱱᱮ ᱢᱤᱫᱴᱟᱝ ᱦᱚᱲ ᱜᱮ ᱠᱟᱱᱟᱭ, ᱢᱤᱫᱴᱟᱝ ᱜᱮ ᱠᱟᱱᱟᱭ᱾ ᱧᱩᱛᱩᱢ ᱵᱷᱮᱜᱟᱨ ᱵᱷᱮᱜᱟᱨ ᱛᱮ, ᱦᱮᱸ, ᱵᱤᱵᱷᱤᱱᱱᱚ ᱯᱨᱚᱠᱟᱨ, ᱢᱟᱱᱮ ᱚᱱᱟ ᱫᱟᱨᱮ ᱨᱮᱱᱟᱜ ᱜᱮ ᱢᱤᱫᱴᱟᱝ ᱪᱟᱸᱜᱟ ᱦᱩᱭᱱᱟ, ᱟᱨ ᱢᱤᱫᱴᱟᱝ ᱪᱟᱸᱜᱟ, ᱱᱚᱝᱠᱟ ᱱᱚᱝᱠᱟ, ᱦᱮᱸ᱾ ᱢᱮᱱᱠᱷᱟᱱ ᱚᱱᱟ ᱫᱚ ᱫᱟᱨᱮ ᱠᱟᱱ ᱜᱮᱭᱟ᱾ ᱟᱨ ᱚᱱᱟ ᱫᱟᱨᱮ ᱨᱮᱭᱟᱜ ᱡᱚ ᱵᱟᱦᱟ, ᱵᱟᱦᱟ ᱟᱨ ᱡᱚ ᱞᱮᱠᱟᱛᱮ ᱡᱟᱦᱮᱨ ᱮᱨᱟ ᱵᱚᱱ ᱧᱟᱢ ᱟᱠᱟᱫᱮᱭᱟ, ᱢᱟᱨᱟᱝ ᱵᱩᱨᱩ ᱵᱚᱱ ᱧᱟᱢ ᱟᱠᱟᱫᱮᱭᱟ, ᱟᱨ ᱢᱚᱬᱮ ᱠᱚ ᱛᱩᱨᱩᱭ ᱠᱚᱵᱚᱱ ᱧᱟᱢ ᱟᱠᱟᱫ ᱠᱚᱣᱟ᱾ ᱟᱨ ᱚᱱᱛᱮ ᱚᱱᱟ ᱴᱷᱟᱶ ᱟᱝᱠᱩᱨ ᱟᱠᱟᱱᱟ ᱥᱟᱱᱟᱢᱟᱜ, ᱢᱮᱱᱫᱚ ᱚᱱᱟ ᱡᱚ ᱵᱟᱦᱟᱣ ᱠᱟᱱᱟ, ᱩᱱᱠᱩ ᱫᱚ ᱵᱚᱸᱜᱟ᱾ ᱟᱨ ᱱᱚᱛᱮ ᱡᱤᱭᱟᱹᱞᱤ, ᱦᱮᱸ, ᱡᱤᱭᱟᱹᱞᱤ ᱫᱷᱟᱹᱨᱛᱤ, ᱟᱨ ᱚᱱᱛᱮ ᱵᱟᱝ ᱡᱤᱣᱤᱭᱟᱱ ᱫᱷᱟᱹᱨᱛᱤ, ᱡᱤᱣᱤᱭᱟᱱ ᱫᱷᱟᱹᱨᱛᱤ, ᱵᱟᱝ ᱡᱤᱣᱤᱭᱟᱱ ᱫᱷᱟᱹᱨᱛᱤ, ᱩᱱᱤ ᱠᱷᱚᱱ ᱜᱮ ᱦᱮᱡ ᱟᱠᱟᱱᱟ, ᱩᱱᱤ ᱠᱷᱚᱱ ᱜᱮ ᱥᱤᱨᱡᱟᱹᱣ ᱟᱠᱟᱱᱟ᱾ ᱟᱨᱚ ᱢᱤᱫ ᱞᱮᱠᱟᱛᱮ ᱧᱮᱞ ᱞᱮᱠᱷᱟᱡ, ᱚᱱᱟ ᱦᱚᱭ ᱠᱷᱚᱱ ᱜᱮ ᱱᱚᱣᱟ ᱠᱚᱭ ᱥᱤᱨᱡᱟᱹᱣ ᱟᱠᱟᱫᱟ, ᱟᱡ ᱮ ᱥᱤᱨᱡᱟᱹᱣ ᱟᱠᱟᱫᱟ᱾ ᱛᱚ ᱱᱚᱜᱼᱚ ᱱᱚᱝᱠᱟᱱ ᱠᱟᱛᱷᱟ ᱦᱤᱡᱩᱜ ᱠᱟᱱᱟ᱾ ᱱᱚᱰᱮ ᱢᱤᱫᱴᱟᱝ ᱠᱟᱛᱷᱟ ᱯᱩᱨᱟᱹᱣ ᱠᱟᱜ ᱨᱮᱜᱮ ᱵᱚᱱ, ᱡᱮ ᱛᱟᱦᱞᱮ ᱩᱱᱤᱭᱟᱜ ᱜᱮ ᱡᱩᱫᱤ ᱯᱨᱚᱠᱟᱥ ᱠᱟᱱᱟ, ᱩᱱᱤᱭᱟᱜ ᱜᱮ ᱯᱟᱨᱥᱟᱞ ᱠᱟᱱᱟ, ᱯᱷᱩᱴᱮᱞ ᱠᱟᱱ ᱛᱟᱭᱟ, ᱩᱱᱤᱭᱟᱜ ᱜᱮ ᱡᱩᱫᱤ ᱥᱚᱱᱚᱫᱚᱨ ᱠᱟᱱᱟ, ᱛᱟᱦᱚᱞᱮ ᱛᱚ ᱢᱟᱨᱟᱝ ᱵᱩᱨᱩ ᱦᱚᱸ ᱟᱵᱚᱨᱮᱱ ᱥᱤᱥᱤᱨᱡᱟᱹᱣᱤᱡ ᱠᱟᱱᱟᱭ, ᱢᱮᱱᱠᱷᱟᱱ ᱚᱱᱠᱟ ᱫᱚ ᱵᱟᱝ ᱪᱟᱞᱟᱜ ᱠᱟᱱᱟ᱾ ᱡᱮᱢᱚᱱ ᱚᱱᱟ ᱫᱚ ᱫᱟᱨᱮ ᱠᱟᱱᱟ, ᱟᱨ ᱡᱚ ᱟᱨ ᱵᱟᱦᱟ, ᱢᱮᱱᱫᱚ ᱵᱟᱦᱟ ᱟᱨ ᱡᱚ ᱫᱚ ᱡᱟᱦᱟᱸ ᱞᱮᱠᱟ ᱵᱷᱮᱜᱟᱨᱚᱜ ᱠᱟᱱᱟ, ᱯᱷᱟᱨᱟᱠᱚᱜ ᱠᱟᱱᱟ, ᱥᱚᱛᱚᱱᱛᱨᱚᱜ ᱠᱟᱱᱟ, ᱦᱮᱸ, ᱥᱮᱯᱟᱨᱮᱴ ᱤᱝᱞᱤᱥ ᱛᱮᱠᱚ ᱞᱟᱹᱭᱫᱟ, ᱚᱱᱠᱟᱜᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱫᱚ ᱥᱤᱥᱤᱨᱡᱟᱹᱣᱤᱡ ᱠᱷᱚᱱ ᱥᱚᱛᱚᱱᱛᱨᱚ ᱢᱮᱱᱛᱮ, ᱢᱮᱱᱫᱚ ᱵᱷᱮᱜᱟᱨ ᱞᱮᱠᱟᱛᱮ ᱠᱚ ᱞᱮᱠᱷᱟᱜ ᱠᱟᱱᱟ᱾ ᱟᱵᱚ ᱢᱟᱹᱱᱢᱤ ᱦᱚᱸ ᱚᱱᱠᱟᱜᱮ ᱵᱷᱮᱜᱟᱨ ᱞᱮᱠᱟᱛᱮ ᱵᱚᱱ ᱞᱮᱠᱷᱟᱜ ᱠᱟᱱᱟ᱾ ᱡᱟᱭᱦᱳᱠ, ᱱᱤᱛᱚᱜ ᱫᱚ ᱵᱚᱸᱜᱟᱣᱟᱜ ᱯᱚᱨᱦᱟᱣ ᱵᱷᱟᱵᱽ, ᱱᱚᱣᱟ ᱫᱚ 3 ᱱᱟᱢᱵᱟᱨ ᱯᱮᱡᱽ, ᱫᱚ 3 ᱱᱟᱢᱵᱟᱨ ᱥᱟᱠᱟᱢ ᱨᱮ ᱢᱮᱱᱟᱜᱼᱟ, ᱵᱚᱸᱜᱟ ᱠᱚᱣᱟᱜ ᱯᱚᱨᱦᱟᱣ ᱵᱷᱟᱵᱽ᱾ ᱛᱟᱦᱚᱞᱮ ᱱᱚᱣᱟ ᱞᱟᱦᱟ ᱡᱟᱦᱟᱸ ᱵᱚᱱ ᱞᱟᱹᱭ ᱠᱮᱫᱟ, ᱚᱱᱟ ᱫᱚ ᱢᱩᱞ ᱵᱷᱟᱵᱽ ᱠᱟᱱᱟ, ᱢᱮᱱᱫᱚ ᱢᱤᱫᱴᱟᱝ ᱫᱟᱨᱮ ᱨᱮᱱᱟᱜ ᱡᱟᱦᱟᱸ ᱵᱟᱝᱞᱟ ᱛᱮᱠᱚ ᱞᱟᱹᱭᱟ ᱠᱟᱱᱰᱚ ᱠᱷᱚᱱᱟᱜ ᱚᱱᱟ ᱰᱟᱹᱨ ᱦᱟᱹᱵᱤᱡ ᱛᱮ, ᱚᱱᱟ ᱢᱟᱱᱮ ᱦᱚᱨᱤ ᱠᱷᱚᱱ ᱴᱷᱟᱹᱠᱩᱨ ᱦᱟᱹᱵᱤᱡ ᱛᱮ, ᱱᱚᱜᱼᱚ ᱱᱚᱣᱟ ᱠᱷᱚᱱ ᱢᱤᱫᱴᱟᱝ ᱵᱚᱸᱜᱟᱭ ᱥᱤᱨᱡᱚᱱ ᱞᱮᱱᱟ, ᱩᱱᱤ ᱫᱚ ᱡᱟᱦᱮᱨ ᱮᱨᱟ᱾ ᱟᱨ ᱱᱚᱜᱼᱚ ᱱᱚᱣᱟ ᱡᱟᱦᱟᱸ ᱩᱱᱠᱤᱱ ᱱᱚᱜᱼᱚ ᱱᱚᱣᱟ ᱛᱚᱯᱚᱞ, ᱮᱥᱮᱨ ᱚᱨ, ᱱᱚᱣᱟ ᱮᱥᱮᱨ ᱚᱨ ᱠᱷᱚᱱ ᱚᱱᱠᱟᱛᱮ ᱥᱤᱨᱡᱚᱱ ᱟᱠᱟᱱᱟᱭ ᱢᱟᱨᱟᱝ ᱵᱩᱨᱩ᱾ ᱟᱨ ᱢᱤᱫᱴᱤᱡ ᱵᱷᱟᱵᱽ ᱱᱚᱰᱮ ᱛᱟᱦᱮᱸ ᱞᱮᱱᱟ, ᱚᱱᱟ ᱮᱥᱮᱨ ᱚᱨ ᱨᱮᱜᱮ ᱱᱮᱭ, ᱱᱟᱭ ᱵᱷᱟᱵᱽ, ᱱᱮᱭ ᱵᱷᱟᱵᱽ, ᱦᱮᱸ, ᱢᱮᱱᱫᱚ ᱢᱚᱨᱟᱞ ᱟᱥᱯᱮᱠᱴ, ᱱᱚᱣᱟ ᱯᱟᱦᱴᱟ ᱠᱷᱚᱱ ᱢᱚᱬᱮ ᱠᱚ ᱛᱩᱨᱩᱭ ᱠᱚ ᱥᱤᱨᱡᱟᱹᱣ ᱞᱮᱱᱟ ᱠᱚ᱾ ᱱᱚᱣᱟ ᱫᱚ ᱢᱩᱞ ᱵᱷᱟᱵᱽ ᱛᱟᱦᱮᱸ ᱠᱟᱱᱟ᱾ ᱦᱮᱸ᱾ ᱟᱪᱪᱷᱟ, ᱱᱤᱛᱚᱜ ᱫᱚ ᱯᱚᱨᱦᱟᱣ ᱵᱷᱟᱵᱽ᱾ ᱯᱚᱨᱦᱟᱣ ᱵᱷᱟᱵᱽ ᱫᱚ ᱱᱚᱝᱠᱟ, ᱟᱹᱰᱤ ᱦᱚᱲᱜᱮ ᱵᱟᱲᱟᱭ ᱛᱟᱵᱚᱱᱟᱯᱮ, ᱵᱟᱝ ᱯᱮ ᱵᱟᱲᱟᱭᱟ, ᱟᱹᱰᱤ ᱦᱚᱲ ᱯᱮ ᱵᱟᱲᱟᱭᱟ᱾ ᱯᱚᱨᱦᱟ ᱵᱷᱟᱵᱽ ᱫᱚ ᱱᱚᱝᱠᱟ ᱠᱟᱱᱟ, ᱩᱯᱚᱢᱟ, ᱢᱟᱱᱮ ᱛᱩᱞᱟᱹᱡᱚᱠᱷᱟ, ᱥᱟᱫᱨᱤᱥᱥᱚ ᱵᱟᱝᱞᱟᱛᱮ ᱡᱟᱦᱟᱸ ᱠᱚ ᱞᱟᱹᱭᱟ, ᱮᱱᱟᱞᱚᱡᱤ ᱤᱝᱞᱤᱥ ᱛᱮ, ᱦᱮᱸ ᱥᱮ, ᱛᱩᱞᱟᱹᱡᱚᱠᱷᱟ᱾ ᱟᱨ ᱱᱚᱣᱟ ᱨᱮᱱᱟᱜ ᱢᱮᱱᱟᱜᱼᱟ, ᱚᱱᱟ ᱵᱮᱜᱚᱨ ᱦᱚᱸ ᱟᱨᱚ ᱵᱟᱨᱭᱟ ᱠᱟᱛᱷᱟ ᱢᱮᱱᱟᱜᱼᱟ ᱱᱚᱝᱠᱟ, ᱞᱟᱠᱠᱷᱚᱱᱟᱨᱛᱷᱚ, ᱢᱟᱱᱮ ᱞᱟᱠᱠᱷᱚᱱᱤᱠ ᱚᱨᱛᱷᱚ, ᱟᱨ ᱵᱮᱧᱡᱚᱱ ᱚᱨᱛᱷᱚ, ᱵᱮᱧᱡᱚᱱᱟᱨᱛᱷᱚ, ᱦᱮᱸ᱾ ᱛᱚ ᱱᱚᱣᱟ ᱠᱚᱫᱚ ᱱᱚᱝᱠᱟ ᱠᱟᱱᱟ, ᱢᱤᱫᱴᱟᱝ ᱞᱟᱠᱠᱷᱚᱱᱤᱠ ᱚᱨᱛᱷᱚ ᱨᱮᱱᱟᱜ ᱫᱟᱹᱭᱠᱟᱹ ᱡᱩᱫᱤ ᱵᱚᱱ ᱧᱮᱞᱟ, ᱡᱮ ᱟᱵᱚ ᱦᱚᱲ ᱦᱚᱯᱚᱱ ᱠᱚᱫᱚ ᱚᱱᱟ ᱯᱟᱹᱴᱭᱟᱹ ᱨᱮ, ᱠᱤᱛᱟᱹ ᱯᱟᱹᱴᱭᱟᱹ ᱨᱮ ᱦᱳᱲᱳ ᱛᱤᱠᱤ ᱛᱟᱥᱮ, ᱢᱟᱱᱮ ᱛᱤᱠᱤ ᱠᱟᱛᱮ ᱠᱚ ᱛᱟᱥᱮ ᱨᱚᱦᱚᱲᱟ᱾ ᱟᱫᱚ ᱢᱤᱫᱴᱟᱝ ᱵᱟᱹᱵᱩ ᱢᱟᱹᱭ ᱜᱤᱫᱟᱹᱨ ᱡᱩᱫᱤ ᱵᱚᱱ ᱢᱮᱛᱟᱭᱟ ᱡᱮ, "ᱮ ᱵᱟᱹᱵᱩ ᱥᱮ ᱮ ᱢᱟᱹᱭ, ᱥᱤᱢ ᱟᱞᱚᱢ ᱡᱚᱢ ᱦᱚᱪᱚ ᱠᱚᱣᱟ ᱦᱳᱲᱳ᱾" ᱟᱫᱚ ᱩᱱᱤ ᱢᱟᱹᱭ ᱵᱟᱹᱵᱩ ᱜᱤᱫᱟᱹᱨ ᱡᱩᱫᱤ ᱵᱚᱱ ᱧᱮᱞᱮᱭᱟ, ᱡᱟᱦᱟᱸ ᱵᱚᱱ ᱢᱮᱛᱟᱣ ᱠᱟᱫᱮᱭᱟ ᱚᱱᱟ ᱫᱚᱭ ᱵᱩᱡᱽ ᱮᱫᱟ, ᱥᱤᱢ ᱵᱟᱭ ᱡᱚᱢ ᱦᱚᱪᱚ ᱟᱠᱚ ᱠᱟᱱᱟ᱾ ᱢᱮᱱᱠᱷᱟᱱ ᱜᱮᱰᱮ ᱡᱚᱢ ᱫᱟᱠᱚ, ᱢᱮᱨᱚᱢ ᱠᱚ ᱡᱚᱢ ᱫᱟ, ᱰᱟᱝᱨᱤ ᱠᱚ ᱡᱚᱢ ᱫᱟ, ᱠᱟᱹᱦᱩ ᱠᱚ ᱡᱚᱢ ᱫᱟ, ᱡᱚᱛᱚᱭ ᱡᱚᱢ ᱦᱚᱪᱚ ᱟᱠᱚ ᱠᱟᱱᱟ᱾ ᱠᱟᱨᱚᱱ ᱩᱱᱤ ᱵᱩᱡᱽ ᱠᱟᱫᱟᱭ ᱥᱤᱢ ᱵᱟᱝ ᱡᱚᱢ ᱦᱚᱪᱚ ᱠᱚ ᱦᱩᱭᱩᱜᱼᱟ᱾ ᱟᱡ ᱡᱟᱦᱟᱸ ᱛᱤᱱᱟᱹᱜ ᱵᱚᱱ ᱞᱟᱹᱭ ᱠᱮᱫᱟ, ᱤᱱᱟᱹᱜ ᱜᱮᱭ ᱵᱩᱡᱽ ᱠᱟᱫᱟ, ᱚᱱᱟ ᱵᱟᱹᱲᱛᱤ ᱫᱚ ᱵᱟᱭ ᱵᱩᱡᱽ ᱮᱫᱟ᱾ ᱠᱤᱱᱛᱩ ᱟᱵᱚᱣᱟᱜ ᱠᱟᱛᱷᱟ ᱨᱮ ᱪᱮᱫ ᱛᱟᱦᱮᱸ ᱠᱟᱱᱟ? ᱥᱤᱢ ᱟᱞᱚᱢ ᱡᱚᱢ ᱦᱚᱪᱚ ᱠᱚᱣᱟ, ᱢᱟᱱᱮ ᱦᱩᱲᱩ ᱟᱞᱚᱢ ᱡᱚᱢ ᱦᱚᱪᱚᱭᱟ ᱥᱤᱢ ᱴᱷᱮᱱ᱾ ᱛᱚ ᱚᱱᱟ ᱠᱟᱛᱷᱟ ᱨᱮᱜᱮ ᱛᱟᱦᱮᱸ ᱠᱟᱱᱟ, ᱢᱮᱨᱚᱢ ᱦᱚᱸ ᱟᱞᱚᱢ ᱡᱚᱢ ᱦᱚᱪᱚ ᱠᱚᱣᱟ, ᱰᱟᱝᱨᱤ ᱦᱚᱸ ᱟᱞᱚᱢ ᱡᱚᱢ ᱦᱚᱪᱚ ᱠᱚᱣᱟ, ᱠᱟᱹᱦᱩ ᱦᱚᱸ ᱟᱞᱚᱢ ᱡᱚᱢ ᱦᱚᱪᱚ ᱠᱚᱣᱟ, ᱱᱚᱝᱠᱟᱱ ᱠᱟᱛᱷᱟ᱾ ᱛᱚ ᱱᱚᱜᱼᱚ ᱱᱚᱣᱟ ᱫᱚ ᱞᱟᱠᱠᱷᱚᱱᱤᱠ ᱚᱨᱛᱷᱚ ᱞᱮᱠᱟᱛᱮ ᱩᱱᱠᱩ ᱦᱚᱸ ᱵᱩᱡᱽ ᱛᱚᱨᱟ ᱠᱚ ᱦᱩᱭᱩᱜᱼᱟ᱾ ᱟᱫᱚ ᱱᱚᱣᱟ ᱜᱮ ᱚᱠᱟ ᱴᱷᱮᱱ ᱵᱩᱡᱽ ᱛᱚᱨᱟᱭ ᱦᱩᱭᱩᱜᱼᱟ, ᱚᱠᱟ ᱴᱷᱮᱱ ᱟᱲᱟᱜᱟᱜ ᱦᱩᱭᱩᱜᱼᱟ, ᱱᱚᱣᱟ ᱵᱟᱝ ᱵᱩᱡᱽ ᱞᱮᱠᱷᱟᱱ ᱫᱚ ᱱᱚᱜᱼᱚ ᱱᱚᱣᱟ ᱯᱩᱛᱷᱤ ᱯᱟᱲᱦᱟᱣ ᱠᱚᱫᱚ ᱟᱹᱰᱤ ᱡᱚᱴᱤᱞ ᱜᱮᱭᱟ, ᱵᱩᱡᱽ ᱨᱟᱠᱟᱵ ᱦᱚᱸ ᱡᱚᱴᱤᱞ ᱜᱮᱭᱟ᱾ ᱦᱮᱸ, ᱡᱟᱭᱦᱳᱠ, ᱛᱚ ᱯᱳᱭᱞᱳ ᱨᱮ ᱦᱤᱡᱩᱜ ᱠᱟᱱᱟ ᱡᱟᱦᱮᱨ ᱮᱨᱟ᱾ ᱞᱟᱹᱭᱮᱫᱼᱟᱭ ᱱᱚᱰᱮ ᱱᱤᱛᱚᱜ ᱯᱳᱭᱞᱳ ᱛᱮ ᱡᱟᱦᱮᱨ ᱵᱩᱰᱷᱤᱭᱟᱜ ᱠᱟᱛᱷᱟ ᱵᱚᱱ ᱞᱟᱹᱭᱟ᱾ ᱡᱟᱦᱮᱨ, ᱱᱚᱣᱟ ᱧᱩᱛᱩᱢ ᱨᱮᱭᱟᱜ ᱯᱚᱨᱦᱟᱣ ᱵᱷᱟᱵᱽ ᱦᱩᱭᱩᱜ ᱠᱟᱱᱟ ᱡᱟᱦᱮᱨ ᱵᱟ ᱡᱟᱦᱟᱨᱟ, ᱡᱟᱹᱨᱤ, ᱡᱟᱜ, ᱮᱣᱮᱨ, ᱡᱤᱭᱚᱱ, ᱡᱤᱭᱟᱱ ᱡᱤᱣᱤ ᱦᱚᱨᱤᱭᱟᱜ ᱦᱩᱥ ᱛᱮ᱾ ᱮᱣᱮᱨᱟᱜ ᱡᱚᱲᱚᱱ ᱟᱨ ᱡᱚᱛᱚᱱ ᱛᱮ ᱡᱤᱣᱤ ᱨᱮᱭᱟᱜ ᱡᱮᱣᱮᱫ ᱦᱩᱭᱩᱜᱼᱟ᱾ ᱪᱮᱫᱟᱜ ᱵᱟᱝᱢᱟ ᱤᱥᱚᱨᱟᱜ ᱮᱥᱮᱨ ᱤᱱ ᱵᱟ ᱤᱧᱡᱤᱱ ᱚᱠᱟ ᱠᱚ ᱢᱮᱛᱟᱜ ᱠᱟᱱᱟ, ᱤᱱ ᱵᱚᱨᱚ, ᱚᱸᱰᱮ ᱡᱟᱦᱮᱨᱟᱜ ᱡᱟᱜ ᱮᱣᱮᱨ ᱛᱮ ᱵᱟ ᱡᱟᱫᱽᱜᱚ ᱵᱷᱟᱵᱽ ᱛᱮ ᱞᱟᱲᱟᱣ ᱠᱟᱛᱮ ᱥᱟᱱᱟᱢ ᱡᱤᱭᱟᱹᱞᱤ ᱠᱚᱣᱟᱜ ᱡᱤᱣᱤ ᱡᱤᱭᱟᱹᱜᱼᱟ᱾ ᱢᱟᱱᱮ ᱪᱮᱛᱚᱱ, ᱡᱟᱦᱟᱸ ᱫᱚ ᱟᱵᱚ ᱟᱛᱢᱟ ᱠᱚ ᱞᱟᱹᱭᱫᱟ, ᱡᱤᱣᱤ, ᱚᱱᱟ ᱡᱟᱦᱮᱨ ᱮᱨᱟᱣᱟᱜ ᱡᱟᱫᱽᱜᱚ ᱛᱮ᱾ ᱟᱨ ᱡᱟᱦᱮᱨ ᱮᱨᱟ ᱚᱠᱟ ᱠᱷᱚᱱᱟᱜ ᱥᱤᱨᱡᱚᱱ ᱟᱠᱟᱱᱟ? ᱞᱟᱹᱭᱫᱟᱭ ᱱᱚᱜᱼᱚᱭ ᱦᱚᱨᱤ ᱟᱨ ᱴᱷᱟᱹᱠᱩᱨᱟᱜ ᱡᱚᱭᱮᱱ ᱛᱮ, ᱢᱟᱱᱮ ᱱᱩᱠᱤᱱᱟᱜ ᱱᱚᱜᱼᱚ ᱱᱚᱣᱟ ᱴᱷᱟᱶ ᱠᱷᱚᱱ ᱱᱩᱭᱟᱜ ᱥᱤᱨᱡᱚᱱ ᱦᱩᱭ ᱟᱠᱟᱱᱟ᱾ ᱦᱮᱸ, ᱛᱚ ᱱᱩᱭ ᱜᱮ ᱡᱤᱣᱤ ᱡᱟᱫᱽᱜᱚᱭᱮᱫᱟᱭ᱾ ᱤᱱ ᱵᱚᱨᱚ, ᱡᱟᱦᱟᱸ ᱮᱥᱮᱨ ᱤᱱ, ᱤᱥᱚᱨᱟᱜ ᱮᱥᱮᱨ ᱤᱱ ᱵᱟ ᱤᱧᱡᱤᱱ, ᱢᱮᱱᱫᱚ ᱤᱱ ᱵᱚᱨᱚ, ᱚᱸᱰᱮ ᱡᱟᱦᱮᱨᱟᱜ ᱡᱟᱜ ᱮᱣᱮᱨ ᱛᱮ ᱡᱟᱫᱽᱜᱚ ᱵᱷᱟᱵᱽᱛᱮ ᱞᱟᱲᱟᱣ ᱠᱟᱛᱮ ᱥᱟᱱᱟᱢ ᱡᱤᱭᱟᱹᱞᱤ ᱠᱚᱣᱟᱜ ᱡᱤᱣᱤ ᱡᱤᱭᱟᱹᱜᱼᱟ᱾ ᱱᱩᱭ ᱡᱟᱦᱮᱨ ᱵᱟ ᱡᱟᱨᱟ ᱡᱚᱛᱚ ᱫᱤᱱ ᱡᱳᱨ ᱛᱟᱦᱮᱱᱟ, ᱩᱱᱫᱤᱱ ᱡᱤᱣᱤ ᱛᱟᱦᱮᱱᱟ᱾ ᱡᱟᱦᱟᱸ ᱛᱤᱱᱟᱹᱜ ᱫᱤᱱ ᱟᱵᱚᱣᱟᱜ ᱥᱟᱦᱮᱫ ᱢᱮᱱᱟᱜᱼᱟ, ᱥᱟᱦᱮᱫ ᱥᱟᱶ ᱢᱟᱲᱟᱝ ᱨᱮᱜᱮ ᱞᱟᱹᱭ ᱦᱩᱭ ᱟᱠᱟᱱᱟ, ᱦᱚᱭ ᱥᱚᱸᱜᱮ ᱟᱵᱚᱣᱟᱜ, ᱦᱚᱭ ᱥᱟᱶᱛᱮ ᱥᱟᱹᱜᱟᱹᱭ ᱢᱮᱱᱟᱜᱼᱟ᱾ ᱦᱚᱭ ᱨᱮᱜᱮ, ᱢᱟᱱᱮ, ᱥᱟᱦᱮᱫ ᱵᱚᱱᱫᱚᱭᱮᱱᱟ, ᱡᱤᱣᱤ ᱦᱚᱸ ᱪᱟᱞᱟᱣᱮᱱᱟ᱾ ᱢᱤᱫ ᱜᱷᱟᱹᱲᱤᱡ ᱥᱟᱦᱮᱫ ᱵᱚᱱᱫᱚ ᱫᱚ ᱵᱟᱝ, ᱢᱟᱱᱮ, ᱡᱟᱦᱟᱸ ᱫᱚ ᱥᱟᱦᱮᱫ ᱵᱚᱱᱫᱚ, ᱢᱩᱪᱟᱹᱫ ᱡᱤᱣᱤ ᱱᱟᱥᱟᱜ ᱡᱟᱦᱟᱸ ᱵᱚᱱ ᱞᱟᱹᱭᱟ, ᱦᱮᱸ᱾ ᱛᱚ ᱱᱚᱣᱟ ᱡᱟᱦᱟᱸ ᱛᱤᱱᱟᱹᱜ ᱫᱤᱱ ᱡᱳᱨ ᱢᱮᱱᱟᱜᱼᱟ, ᱢᱟᱱᱮ, ᱚᱱᱟ ᱤᱱ ᱵᱚᱨᱚ ᱯᱷᱩᱥᱯᱷᱩᱥ ᱥᱟᱶᱛᱮ ᱱᱚᱣᱟ ᱡᱟᱦᱟᱸ ᱟᱵᱚᱣᱟᱜ ᱥᱟᱥ ᱯᱨᱚᱥᱥᱟᱥ ᱡᱟᱦᱟᱸ ᱛᱤᱱᱟᱹᱜ ᱫᱤᱱ ᱪᱟᱞᱟᱜ ᱠᱟᱱᱟ, ᱩᱱᱫᱤᱱ ᱟᱵᱚ ᱡᱤᱣᱮᱫ ᱢᱮᱱᱟᱜ ᱵᱚᱱᱟ ᱱᱚᱝᱠᱟ᱾ ᱟᱫᱚ ᱱᱩᱭᱟᱜ ᱡᱟᱫᱽᱜᱚ ᱛᱮ ᱞᱟᱹᱭᱫᱟᱭ, ᱱᱚᱜᱼᱚᱭ ᱡᱟᱦᱟᱸ ᱡᱟᱦᱮᱨ ᱮᱨᱟ, ᱱᱩᱭᱟᱜ ᱡᱟᱫᱽᱜᱚ ᱛᱮ ᱱᱚᱣᱟ ᱡᱮᱣᱮᱫᱚᱜ ᱠᱟᱱᱟ ᱥᱮ ᱡᱮᱣᱮᱫ ᱢᱮᱱᱟᱜᱼᱟ᱾ ᱡᱟᱦᱟᱸ ᱛᱤᱱᱟᱹᱜ ᱫᱤᱱ ᱱᱩᱭᱮ ᱛᱟᱦᱮᱱᱟ, ᱩᱱᱟᱹᱜ ᱫᱤᱱ ᱟᱵᱚ ᱵᱟᱧᱪᱟᱣ ᱵᱚᱱ ᱛᱟᱦᱮᱱᱟ᱾ ᱟᱪᱪᱷᱟ, ᱵᱩᱰᱟᱹᱣ ᱠᱟᱛᱷᱟ, ᱵᱩᱰᱤ, ᱵᱩᱰᱟᱹᱣ, ᱦᱮᱸ, ᱵᱩᱰᱤ, ᱵᱩᱰᱟᱹᱣ ᱱᱚᱣᱟ᱾ ᱟᱨ ᱵᱩᱰᱤ ᱨᱮᱭᱟᱜ, ᱵᱩᱰᱤ ᱥᱟᱵᱟᱫ ᱨᱮᱭᱟᱜ ᱵᱷᱟᱵᱽ ᱦᱩᱭᱩᱜ ᱠᱟᱱᱟ ᱵᱩᱰᱟᱹᱣ, ᱱᱟᱥᱟᱣ, ᱢᱚᱦᱚᱨ ᱢᱮᱴᱟᱣ᱾ ᱡᱟᱦᱮᱨ ᱵᱩᱰᱤᱭᱟᱜ ᱵᱟᱨᱭᱟ ᱠᱟᱹᱢᱤ ᱛᱟᱭ᱾ ᱩᱱᱤᱜᱮ ᱱᱚᱣᱟ ᱡᱤᱣᱤ ᱡᱤᱭᱟᱹᱣ ᱵᱟ ᱡᱮᱣᱮᱫᱟᱭ, ᱟᱨ ᱵᱟᱝᱠᱷᱟᱱ ᱵᱩᱰᱟᱹᱣᱟᱭ ᱵᱟ ᱢᱚᱦᱚᱨ ᱢᱮᱴᱟᱣᱟᱭ᱾ ᱛᱟᱦᱚᱞᱮ ᱡᱟᱦᱮᱨ ᱵᱩᱰᱷᱤᱭᱟᱜ ᱵᱟᱨᱭᱟ, ᱡᱟᱦᱮᱨ ᱥᱮᱫ ᱛᱮ ᱧᱮᱞ ᱮᱱᱟ ᱡᱤᱭᱟᱹᱣᱟᱭ, ᱡᱤᱣᱮᱫ ᱫᱟᱭ, ᱡᱤᱣᱮᱫ ᱮ ᱫᱚᱦᱚᱭᱮᱫᱟ, ᱟᱨ ᱵᱩᱰᱷᱤ ᱠᱟᱛᱷᱟ ᱛᱮᱫᱚ ᱵᱩᱰᱟᱹᱣ ᱫᱟᱭ, ᱢᱟᱱᱮ ᱢᱚᱦᱚᱨ ᱢᱮᱴᱟᱣ ᱫᱟᱭ, ᱫᱷᱟᱥᱟᱣ ᱫᱟᱭ, ᱱᱟᱥᱟᱣ ᱫᱟᱭ, ᱱᱚᱝᱠᱟᱱ ᱠᱟᱛᱷᱟ᱾ ᱛᱚ ᱱᱚᱰᱮ ᱠᱷᱚᱱ ᱜᱮ ᱦᱟᱸᱜ ᱢᱤᱫᱴᱟᱝ ᱠᱟᱛᱷᱟ ᱦᱮᱡ ᱮᱱᱟ, ᱱᱚᱜᱼᱚᱭ ᱩᱱᱤᱭᱟᱜ ᱚᱱᱟ ᱢᱚᱦᱚᱨ ᱢᱮᱴᱟᱣ ᱜᱮ ᱢᱚᱦᱮᱥᱥᱚᱨ ᱢᱮᱱᱛᱮ ᱢᱤᱫᱴᱟᱝ ᱵᱚᱸᱜᱟ ᱠᱚ ᱢᱮᱛᱟᱭ ᱠᱟᱱᱟ, ᱟᱵᱚ ᱫᱚ ᱵᱟᱝ, ᱮᱴᱟᱜ ᱦᱚᱲ ᱠᱚ ᱢᱮᱛᱟᱭ ᱠᱟᱱᱟ, ᱮᱴᱟᱜ ᱦᱚᱲ ᱥᱮᱫ ᱪᱟᱞᱟᱣ ᱮᱱᱟ ᱱᱚᱣᱟ ᱠᱟᱛᱷᱟ ᱫᱚ᱾ ᱦᱮᱸ, ᱟᱵᱚᱨᱮᱱ ᱫᱚ ᱵᱟᱝ ᱠᱟᱱᱟᱭ ᱢᱚᱦᱮᱥᱥᱚᱨ ᱫᱚ, ᱢᱮᱱᱠᱷᱟᱱ ᱚᱱᱟ ᱢᱚᱦᱚᱨ ᱢᱮᱴᱟᱣ ᱜᱮ ᱢᱚᱦᱮᱥᱥᱚᱨ ᱢᱮᱱᱛᱮ ᱢᱤᱫᱴᱟᱝ ᱵᱚᱸᱜᱟ ᱠᱚ ᱢᱮᱛᱟᱭ ᱠᱟᱱᱟ, ᱮᱴᱟᱜ ᱦᱚᱲ, ᱟᱵᱚᱣᱟᱜ ᱥᱚᱸᱜᱮ ᱥᱟᱹᱜᱟᱹᱭ ᱫᱚ ᱵᱟᱹᱱᱩᱜᱼᱟ᱾ ᱱᱚᱣᱟ ᱫᱚ ᱠᱟᱛᱷᱟ ᱠᱟᱛᱷᱟ ᱛᱮ ᱦᱮᱡ ᱟᱠᱟᱱ ᱨᱮᱦᱚᱸ ᱟᱵᱚ ᱥᱟᱶᱛᱮ ᱥᱟᱹᱜᱟᱹᱭ ᱵᱟᱹᱱᱩᱜᱼᱟ, ᱡᱮᱦᱮᱛᱩ ᱚᱱᱮ ᱛᱩᱞᱟᱹ ᱡᱚᱠᱷᱟ ᱠᱟᱛᱮ ᱦᱤᱡᱩᱜ ᱠᱟᱱᱟ, ᱯᱚᱨᱦᱟᱣ ᱵᱷᱟᱵᱽ ᱠᱟᱱᱟ᱾ ᱦᱮᱸ, ᱯᱚᱨᱦᱟᱣ ᱢᱟᱱᱮ ᱪᱩᱲᱤ ᱦᱚᱨᱚᱜ ᱯᱚᱨᱦᱟᱣ, ᱦᱮᱸ, ᱱᱚᱜᱼᱚ ᱱᱚᱝᱠᱟ, ᱢᱟᱱᱮ ᱱᱚᱣᱟ ᱜᱮ ᱚᱨᱛᱷᱚ ᱠᱟᱱᱟ, ᱚᱱᱟ ᱫᱚ ᱱᱚᱰᱮ ᱠᱷᱚᱱ ᱫᱚ ᱵᱟᱢ ᱯᱨᱚᱢᱟᱱ ᱫᱟᱲᱮᱭᱟᱜᱼᱟ᱾ ᱟᱡ ᱵᱩᱡᱽᱛᱮ ᱱᱚᱝᱠᱟ ᱵᱟᱠᱠᱷᱟ ᱤᱫᱤ ᱠᱟᱫᱟᱭ᱾ ᱛᱟᱭᱚᱢ ᱧᱮᱞᱟᱵᱚᱱ᱾ ᱡᱟᱦᱮᱨ ᱵᱩᱰᱷᱤ ᱟᱭᱟᱜ ᱢᱚᱱᱮ ᱨᱮᱭᱟᱜ ᱨᱟᱭᱨᱤᱛ ᱵᱟ ᱨᱟᱹᱥᱠᱟᱹ ᱨᱚᱢᱚᱡᱽ ᱢᱮᱴᱟᱣ ᱞᱟᱹᱜᱤᱫ ᱢᱤᱫᱴᱟᱝ ᱵᱚᱸᱜᱟᱭ ᱥᱟᱵ ᱟᱱᱟ᱾ ᱩᱱᱤ ᱛᱩᱞᱩᱡ ᱟᱡᱟᱜ ᱡᱚᱛᱚ ᱨᱚᱠᱚᱢ ᱥᱚᱫᱽᱵᱷᱟᱵᱽ, ᱚᱠᱟ ᱠᱚ ᱢᱮᱛᱟᱜ ᱠᱟᱱᱟ ᱥᱳᱭ ᱥᱟᱸᱜᱟᱛ ᱯᱤᱨᱤᱛ, ᱚᱱᱟ ᱵᱷᱟᱵᱽ ᱨᱤᱱᱤᱡ, ᱚᱸᱰᱮ ᱠᱟᱹᱴᱤᱡ ᱵᱟᱹᱲᱤᱡ ᱠᱟᱛᱷᱟ ᱢᱮᱱᱟᱜᱼᱟ, ᱠᱤᱱᱛᱩ ᱨᱚᱲ ᱜᱮ ᱞᱟᱜᱟᱜ ᱠᱟᱱᱟ ᱡᱮᱦᱮᱛᱩ ᱵᱩᱡᱽ ᱞᱟᱹᱜᱤᱫ ᱛᱮ, ᱥᱚᱦᱚᱵᱤᱡ, ᱥᱚᱵᱚᱜᱤᱡ, ᱥᱟᱯᱟᱵᱤᱡ ᱵᱚᱸᱜᱟ ᱜᱮ ᱥᱤᱵ ᱠᱚ ᱢᱮᱛᱟᱭ ᱠᱟᱱᱟ᱾ ᱱᱚᱜᱼᱚ ᱱᱚᱣᱟ ᱠᱟᱛᱷᱟ ᱠᱷᱚᱱ ᱱᱚᱰᱮ ᱦᱮᱡ ᱮᱱᱟ᱾ ᱦᱮᱸ, ᱡᱟᱦᱮᱨ ᱵᱩᱰᱷᱤ, ᱦᱮᱸ, ᱱᱩᱭ ᱨᱮᱱ ᱢᱤᱫᱴᱟᱝ ᱢᱟᱱᱮ ᱥᱳᱭ ᱥᱟᱸᱜᱟᱛ ᱯᱤᱨᱤᱛ ᱵᱷᱟᱵᱽ ᱫᱚᱦᱚᱭ ᱞᱟᱹᱜᱤᱫ ᱛᱮ, ᱢᱟᱱᱮ ᱥᱟᱢᱤ ᱥᱛᱨᱤ ᱨᱩᱯ, ᱱᱩᱭ ᱞᱟᱹᱜᱤᱫ ᱛᱮ ᱡᱟᱦᱟᱸᱭ ᱦᱮᱡ ᱮᱱᱟᱭ ᱢᱤᱫᱴᱟᱝ ᱠᱚᱲᱟ ᱦᱚᱯᱚᱱ, ᱩᱱᱤᱭᱟᱜ ᱧᱩᱛᱩᱢ ᱱᱚᱰᱮ ᱥᱤᱵ ᱦᱮᱡ ᱟᱠᱟᱱᱟ᱾ ᱠᱤᱱᱛᱩ ᱚᱱᱟ ᱥᱤᱵ ᱫᱚ ᱦᱚᱲ ᱨᱮᱱᱮ ᱦᱩᱭ ᱫᱟᱲᱮᱭᱟᱜᱼᱟ, ᱠᱤᱱᱛᱩ ᱱᱚᱜᱼᱚ ᱱᱚᱝᱠᱟ ᱛᱮ ᱦᱮᱡ ᱮᱱᱟ ᱠᱟᱛᱷᱟ ᱫᱚ᱾ ᱚᱱᱟ ᱛᱟᱭᱚᱢ ᱵᱚᱱ ᱧᱮᱞ ᱞᱮᱜᱮ, ᱡᱟᱦᱮᱨ ᱵᱩᱰᱷᱤᱭᱟᱜ ᱚᱠᱟ ᱫᱟᱭᱟᱛᱮ ᱡᱤᱣᱤ ᱫᱚᱜᱚᱜᱼᱟ, ᱡᱟᱦᱮᱨ ᱵᱩᱰᱷᱤᱭᱟᱜ ᱚᱠᱟ ᱫᱟᱭᱟᱛᱮ ᱡᱤᱣᱤ ᱫᱚᱜᱚᱜᱼᱟ, ᱚᱱᱟ ᱵᱷᱟᱵᱽ ᱜᱮ ᱫᱩᱜᱽᱜᱟᱹ, ᱫᱩᱨᱜᱟᱹ ᱵᱚ ᱢᱮᱛᱟᱜ ᱠᱟᱱᱟ᱾ ᱫᱩᱜᱽᱜᱚᱜ ᱠᱟᱛᱷᱟ ᱠᱷᱚᱱ ᱫᱩᱜᱽᱜᱚᱜ, ᱫᱩᱜᱽᱜᱟᱹ, ᱫᱩᱜᱽᱜᱚᱜ, ᱦᱮᱸ, ᱫᱩᱜᱽᱜᱟᱹ ᱦᱮᱡ ᱟᱠᱟᱱᱟ, ᱠᱤᱱᱛᱩ ᱱᱩᱭ ᱫᱚ ᱫᱩᱨᱜᱟᱹ ᱫᱚ ᱵᱟᱝ ᱠᱟᱱᱟᱭ᱾ ᱡᱟᱦᱟᱸᱭ ᱫᱤᱠᱩ ᱠᱚ ᱵᱚᱸᱜᱟᱣᱟᱭᱟ ᱥᱮ ᱪᱷᱟᱹᱛᱤᱠ ᱠᱚ ᱵᱚᱸᱜᱟᱣᱟᱭᱟ, ᱩᱱᱤ ᱫᱩᱨᱜᱟᱹ ᱫᱚ ᱱᱚᱰᱮ ᱫᱚ ᱵᱟᱝ ᱠᱟᱱᱟᱭ ᱥᱮ᱾ ᱟᱪᱪᱷᱟ, ᱟᱨ ᱱᱚᱝᱠᱟ ᱛᱮᱜᱮ ᱥᱤᱵ, ᱫᱩᱨᱜᱟᱹ ᱟᱨ ᱢᱚᱦᱮᱥᱥᱚᱨ ᱧᱩᱛᱩᱢ ᱫᱚ ᱡᱟᱱᱟᱢ ᱟᱠᱟᱱᱟ᱾ ᱱᱚᱜᱼᱚᱭ ᱟᱥᱚᱞ ᱠᱟᱛᱷᱟ ᱱᱚᱣᱟ, ᱱᱚᱝᱠᱟ ᱞᱮᱠᱟ ᱛᱮᱜᱮ ᱥᱤᱵ, ᱫᱩᱨᱜᱟᱹ, ᱢᱚᱦᱮᱥᱥᱚᱨᱟᱜ ᱧᱩᱛᱩᱢ ᱫᱚ ᱡᱟᱱᱟᱢ ᱟᱠᱟᱱᱟ᱾ ᱧᱩᱛᱩᱢ ᱡᱟᱱᱟᱢ ᱟᱠᱟᱱᱟ, ᱱᱚᱰᱮ ᱫᱟᱹᱵᱤ ᱠᱟᱱᱟ ᱡᱟᱦᱟᱸ ᱧᱩᱛᱩᱢ ᱱᱚᱝᱠᱟ ᱠᱟᱛᱮ, ᱢᱟᱱᱮ ᱱᱚᱜᱼᱚ ᱱᱚᱣᱟ ᱥᱚᱵᱫᱚ, ᱥᱟᱵᱟᱫ, ᱣᱟᱨᱰ, ᱱᱚᱣᱟ ᱨᱮᱱᱟᱜ ᱨᱮᱦᱮᱫ ᱫᱚ ᱱᱚᱝᱠᱟ ᱠᱟᱛᱮ ᱡᱟᱱᱟᱢ ᱟᱠᱟᱱᱟ᱾ ᱠᱤᱱᱛᱩ ᱱᱚᱰᱮ ᱫᱚ ᱵᱟᱝ ᱫᱟᱹᱵᱤᱜ ᱠᱟᱱᱟ ᱱᱩᱠᱩ ᱵᱚᱸᱜᱟ ᱫᱚ ᱟᱵᱚᱨᱮᱱ ᱠᱟᱱᱟ ᱠᱚ, ᱴᱷᱤᱠ ᱜᱮᱭᱟ᱾ ᱟᱨᱦᱚᱸ ᱩᱱᱤ ᱡᱟᱦᱮᱨ ᱵᱩᱰᱷᱤ ᱡᱚᱠᱷᱚᱱ ᱟᱡᱟᱜ ᱟᱛᱛᱟ ᱵᱟ ᱟᱛᱢᱟ ᱟᱸᱫᱷᱟ ᱠᱟᱛᱮ, ᱢᱚᱦᱚ ᱢᱟᱭᱟᱛᱮ ᱢᱟᱛᱟᱣ ᱠᱟᱛᱮ ᱠᱩᱵᱷᱟᱵᱮ ᱟᱹᱜᱩᱭᱟ, ᱚᱱᱟ ᱠᱩᱦᱩᱠ ᱛᱮ ᱟᱡᱟᱜ ᱠᱚᱞᱚᱝᱠᱚ ᱵᱟ ᱠᱟᱹᱞᱤ ᱦᱩᱭᱩᱜ ᱛᱟᱭᱟ᱾ ᱱᱚᱜᱼᱚᱭ ᱡᱟᱦᱟᱸ ᱞᱟᱹᱭ ᱦᱩᱭᱱᱟ ᱡᱟᱦᱮᱨ ᱵᱩᱰᱷᱤ, ᱡᱚᱠᱷᱚᱱ ᱟᱡᱟᱜ ᱟᱛᱢᱟ, ᱡᱟᱦᱮᱨ ᱵᱩᱰᱷᱤᱭᱟᱜ ᱟᱛᱢᱟ ᱟᱸᱫᱷᱟ ᱠᱟᱛᱮ, ᱢᱟᱭᱟᱛᱮ ᱢᱟᱛᱟᱣ ᱠᱟᱛᱮ, ᱵᱟᱨᱭᱟ, ᱟᱸᱫᱷᱟ ᱟᱨ ᱢᱟᱭᱟᱛᱮ ᱡᱚᱠᱷᱚᱱ ᱠᱩᱵᱷᱟᱵᱮ ᱟᱹᱜᱩᱭᱮᱫᱟ, ᱦᱮᱸ, ᱠᱟᱹᱞᱤᱜ ᱠᱟᱱᱟ, ᱠᱚᱞᱚᱝᱠᱚᱜ ᱠᱟᱱᱟ, ᱠᱩᱭᱟᱹᱜ ᱠᱟᱱᱟ, ᱦᱮᱸ, ᱠᱩᱦᱩᱠ ᱛᱮ ᱟᱡᱟᱜ ᱠᱚᱞᱚᱝᱠᱚ ᱵᱟ ᱠᱟᱹᱞᱤ ᱦᱩᱭᱩᱜ ᱛᱟᱭᱟ᱾ ᱚᱱᱟ ᱚᱝᱥᱚ ᱫᱚᱠᱚ ᱢᱮᱛᱟᱜ ᱠᱟᱱᱟ ᱠᱟᱹᱞᱤ᱾ ᱡᱮᱢᱚᱱ ᱵᱷᱟᱸᱜᱟᱣ ᱠᱟᱫᱟᱭ ᱱᱚᱰᱮ, ᱠᱩ ᱟᱭᱞᱤ, ᱠᱩ ᱟᱭᱞᱤ, ᱠᱟᱹᱞᱤ, ᱠᱩ ᱟᱭᱞᱤ, ᱱᱚᱝᱠᱟ ᱠᱟᱛᱮ ᱠᱟᱹᱞᱤ᱾ ᱠᱤᱱᱛᱩ ᱩᱱᱠᱩ ᱡᱟᱦᱟᱸᱭ ᱠᱟᱹᱞᱤ ᱠᱚ ᱵᱚᱸᱜᱟᱣᱟᱭ ᱠᱟᱱᱟ, ᱚᱱᱟ ᱫᱚ ᱵᱟᱝ ᱢᱮᱱ ᱦᱩᱭ ᱠᱟᱱᱟ, ᱱᱚᱰᱮ ᱫᱚ ᱵᱟᱝ ᱥᱚᱫᱚᱨ ᱠᱟᱱᱟ᱾ ᱦᱮᱸ, ᱡᱟᱦᱮᱨ ᱵᱩᱰᱷᱤᱭᱟᱜ ᱨᱩᱯ ᱨᱮᱜᱮ ᱡᱚᱠᱷᱚᱱ ᱠᱟᱹᱞᱤ, ᱢᱟᱱᱮ ᱡᱟᱦᱮᱨ ᱵᱩᱰᱷᱤᱭᱟᱜ ᱥᱮ ᱡᱟᱦᱮᱨ ᱮᱨᱟᱣᱟᱜ ᱟᱛᱢᱟ ᱨᱮ ᱡᱚᱠᱷᱚᱱ ᱱᱚᱝᱠᱟ ᱠᱚᱞᱚᱝᱠᱚ, ᱢᱮᱱᱫᱚ ᱢᱟᱭᱟ, ᱟᱸᱫᱷᱟ, ᱱᱚᱣᱟ ᱠᱚᱛᱮ ᱡᱚᱠᱷᱚᱱ ᱠᱟᱹᱞᱤᱜ ᱠᱟᱱᱟ, ᱢᱟᱱᱮ ᱠᱩᱭᱟᱹᱜ ᱠᱟᱱᱟ, ᱚᱱᱟ ᱠᱩᱭᱟᱹ, ᱠᱩ ᱟᱭᱞᱤ, ᱦᱮᱸ, ᱠᱟᱹᱞᱤ, ᱱᱚᱜᱼᱚ ᱱᱚᱝᱠᱟ᱾ ᱱᱚᱝᱠᱟ ᱠᱟᱛᱮ ᱠᱟᱹᱞᱤ ᱨᱮᱱᱟᱜ ᱧᱩᱛᱩᱢ ᱧᱟᱢ ᱮᱱᱟ, ᱠᱤᱱᱛᱩ ᱟᱵᱚᱨᱮᱱ ᱵᱚᱸᱜᱟ ᱠᱟᱱᱟᱭ, ᱚᱱᱟ ᱫᱚ ᱵᱟᱝ ᱞᱟᱹᱭ ᱟᱠᱟᱱᱟ ᱱᱚᱰᱮ, ᱦᱮᱸ ᱥᱮ᱾ ᱱᱚᱰᱮ ᱦᱟᱹᱵᱤᱡ ᱢᱤᱫᱴᱟᱝ ᱵᱷᱟᱵᱽ, ᱯᱚᱨᱦᱟ ᱵᱷᱟᱵᱽ ᱨᱮᱱᱟᱜ ᱜᱮ ᱢᱤᱫᱴᱟᱝ ᱵᱷᱟᱵᱽ᱾ ᱫᱚᱥᱟᱨ ᱢᱤᱫᱴᱟᱝ ᱵᱷᱟᱵᱽ, ᱫᱚᱥᱟᱨ ᱢᱤᱫᱴᱟᱝ ᱚᱨᱛᱷᱚ ᱱᱟᱦᱟᱜ, ᱦᱮᱸ, ᱢᱟᱱᱣᱟ ᱠᱚ ᱥᱟᱶ ᱛᱩᱞᱟᱹᱡᱚᱠᱷᱟ ᱛᱮ ᱱᱩᱠᱩ ᱵᱚᱸᱜᱟ ᱫᱚᱵᱚᱱ ᱧᱮᱞ ᱞᱮᱠᱚ ᱠᱷᱟᱱ ᱟᱨ ᱢᱤᱫ ᱨᱚᱠᱚᱢ ᱚᱨᱛᱷᱚ ᱦᱩᱭᱩᱜᱼᱟ᱾ ᱚᱨᱛᱷᱚ ᱞᱟᱹᱭ ᱦᱩᱭᱩᱜ ᱠᱟᱱᱟ, ᱚᱱᱮ ᱚᱨᱛᱷᱚ, ᱮᱴᱟᱜ ᱨᱚᱠᱚᱢ ᱚᱨᱛᱷᱚ ᱦᱩᱭᱩᱜᱼᱟ᱾ ᱡᱟᱦᱮᱨ ᱵᱩᱰᱷᱤ ᱟᱵᱚᱱᱟᱜ ᱡᱤᱣᱤ ᱡᱮᱣᱮᱫᱟᱭ ᱵᱟ ᱦᱚᱲᱢᱚ ᱨᱮ ᱥᱟᱵ ᱫᱚᱦᱚᱭᱟᱭ, ᱚᱱᱟ ᱥᱟᱵ ᱫᱚᱦᱚ ᱥᱚᱠᱛᱤ ᱜᱮ ᱥᱤᱵ᱾ ᱦᱩᱭᱱᱟ, ᱱᱚᱜᱼᱚ ᱱᱚᱝᱠᱟ ᱠᱟᱛᱮ ᱡᱟᱦᱮᱨ ᱵᱩᱰᱷᱤ ᱟᱵᱚᱱᱟᱜ ᱡᱤᱣᱤ ᱨᱮ, ᱟᱵᱚᱱᱟᱜ ᱡᱤᱣᱤ ᱡᱮᱣᱮᱫ ᱮᱫᱟᱭ, ᱢᱮᱱᱫᱚ ᱦᱚᱲᱢᱚ ᱨᱮ ᱥᱟᱵ ᱫᱚᱦᱚᱭᱮᱫᱟᱭ᱾ ᱚᱱᱟ ᱥᱟᱵ ᱫᱚᱦᱚ ᱥᱚᱠᱛᱤ ᱜᱮ, ᱢᱮᱱᱫᱚ ᱥᱟᱵ ᱫᱚᱦᱚ ᱫᱟᱲᱮ ᱜᱮ ᱥᱤᱵ᱾ ᱟᱪᱪᱷᱟ, ᱱᱚᱰᱮ ᱥᱤᱵ ᱦᱮᱡ ᱮᱱᱟ, ᱠᱤᱱᱛᱩ ᱥᱤᱵ ᱫᱚ ᱟᱵᱚᱨᱮᱱ ᱵᱚᱸᱜᱟ ᱠᱟᱱᱟᱭ, ᱱᱚᱣᱟ ᱫᱚ ᱵᱟᱝ ᱞᱟᱹᱭ ᱟᱠᱟᱱᱟ᱾ ᱢᱟᱱᱣᱟ ᱡᱤᱣᱤ ᱪᱮᱛᱚᱱ ᱞᱟᱹᱜᱤᱫ ᱢᱤᱫᱴᱟᱝ ᱵᱚᱸᱜᱟ ᱢᱮᱱᱟᱭᱟ᱾ ᱩᱱᱤ ᱫᱚ ᱢᱮᱫ, ᱞᱩᱛᱩᱨ, ᱢᱩ, ᱟᱞᱟᱝ ᱟᱹᱰᱤ ᱟᱹᱭᱫᱟᱹᱨ ᱠᱟᱛᱮ ᱞᱮᱥᱟᱲ ᱵᱷᱟᱵᱽᱛᱮ ᱞᱟᱴᱷᱟ ᱢᱮᱱᱟᱭᱟ᱾ ᱩᱱᱤ ᱫᱚ ᱩᱱᱠᱩ ᱥᱟᱱᱟᱢ ᱦᱚᱲᱟᱜ ᱫᱟᱲᱮ ᱡᱚᱜᱟᱣ ᱡᱚᱛᱚᱱ ᱠᱚᱣᱟᱭ᱾ ᱩᱱᱤ ᱫᱚ ᱩᱱᱠᱩ ᱠᱚ ᱥᱟᱶ ᱥᱤᱞᱤ ᱵᱟᱵᱮᱨ ᱛᱚᱲᱮ ᱥᱩᱛᱟᱹᱢ ᱛᱮ ᱛᱚᱸᱜᱮ ᱵᱟ ᱞᱟᱴᱷᱟ ᱢᱮᱱᱟᱭᱟ᱾ ᱩᱱᱤ ᱨᱮᱭᱟᱜ ᱥᱟᱶᱨᱮ ᱟᱨᱦᱚᱸ ᱵᱟᱨ ᱡᱩᱝᱜᱤ ᱢᱮᱱᱟᱜ ᱠᱤᱱᱟᱹ᱾ ᱩᱱᱠᱤᱱ ᱡᱩᱝᱜᱤ ᱨᱮᱱ ᱟᱨᱦᱚᱸ ᱮᱭᱟᱭ ᱪᱮᱞᱟ ᱢᱮᱱᱟᱜ ᱠᱚᱣᱟ᱾ ᱱᱚᱜᱼᱚᱭ ᱵᱟᱨᱭᱟ ᱡᱩᱝᱜᱤ ᱫᱚ ᱚᱠᱚᱭ? ᱱᱚᱣᱟ ᱚᱨᱛᱷᱚ ᱤᱧ ᱦᱚᱸ ᱵᱟᱹᱧ ᱵᱩᱡᱽ ᱫᱟᱲᱮ ᱠᱟᱫᱟ᱾ ᱵᱟᱨᱭᱟ ᱡᱚᱝᱜᱤ, ᱟᱨ ᱩᱱᱠᱤᱱ ᱡᱚᱝᱜᱤ ᱨᱮᱱ ᱦᱚᱸ ᱞᱟᱹᱭᱮᱫᱼᱟᱭ ᱟᱨᱦᱚᱸ ᱮᱭᱟᱭ ᱪᱮᱞᱟ ᱢᱮᱱᱟᱜ ᱠᱚᱣᱟ᱾ ᱱᱚᱣᱟ ᱨᱮᱱᱟᱜ ᱢᱟᱱᱮ ᱢᱟᱱᱮ ᱪᱮᱫ ᱠᱚ ᱞᱟᱹᱭᱟ, ᱛᱷᱚᱞ ᱜᱮ ᱵᱟᱢ ᱧᱟᱢᱟ᱾ ᱡᱮᱢᱚᱱ ᱫᱟᱜ ᱨᱮ ᱩᱱᱩᱢᱚᱜᱼᱟ ᱠᱚ ᱜᱤᱫᱟᱹᱨ, ᱥᱮ ᱟᱵᱚ ᱵᱚᱱ ᱩᱱᱩᱢ ᱵᱟᱲᱟᱣ ᱠᱟᱱᱟ, ᱛᱷᱚᱞ ᱜᱮ ᱡᱚᱠᱷᱚᱱ ᱵᱟᱢ ᱧᱟᱢᱟ, ᱚᱱᱟ ᱠᱟᱛᱷᱟ ᱠᱚᱨᱮᱱᱟᱜ ᱛᱷᱚᱞ ᱦᱚᱸ ᱴᱷᱤᱠ ᱴᱷᱟᱠ ᱵᱟᱝ ᱧᱟᱢᱚᱜ ᱠᱟᱱᱟ᱾ ᱢᱮᱱᱠᱷᱟᱱ ᱠᱤᱪᱷᱩ ᱩᱭᱦᱟᱹᱨ ᱫᱚ ᱱᱟᱥᱮ ᱦᱤᱡᱩᱜ ᱠᱟᱱᱟ᱾ ᱱᱚᱣᱟ ᱫᱚ ᱥᱟᱝᱠᱷᱚ ᱫᱚᱨᱥᱚᱱ ᱨᱮᱱᱟᱜ ᱚᱱᱟ ᱠᱤᱪᱷᱩ ᱠᱟᱛᱷᱟ ᱥᱩᱨ ᱥᱩᱨ ᱢᱮᱱᱟᱜᱼᱟ, ᱡᱮ ᱯᱚᱧᱪᱚ ᱠᱚᱨᱢᱮᱱᱫᱨᱤᱭᱚ, ᱯᱚᱧᱪᱚ ᱜᱮᱭᱟᱱᱮᱱᱫᱨᱤᱭᱚ, ᱛᱟᱦᱚᱞᱮ ᱠᱚᱨᱢᱚ ᱤᱱᱫᱨᱤᱭᱚ ᱟᱨ ᱜᱮᱭᱟᱱᱮᱱᱫᱨᱤᱭᱚ, ᱱᱚᱣᱟ ᱵᱟᱨᱭᱟ ᱦᱩᱭ ᱫᱟᱲᱮᱭᱟᱜᱼᱟ, ᱵᱟᱨᱭᱟ ᱡᱚᱝᱜᱤ ᱫᱚ, ᱠᱚᱨᱢᱮᱱᱫᱨᱤᱭᱚ ᱟᱨ ᱜᱮᱭᱟᱱᱮᱱᱫᱨᱤᱭᱚ᱾ ᱱᱚᱣᱟ ᱜᱮᱭᱟᱱᱮᱱᱫᱨᱤᱭᱚ ᱨᱮᱱ ᱦᱚᱸ ᱟᱨᱦᱚᱸ ᱪᱮᱞᱟ ᱢᱮᱱᱟᱜ ᱠᱚᱣᱟ, ᱡᱮᱢᱚᱱ ᱢᱮᱫ, ᱞᱩᱛᱩᱨ, ᱢᱩ, ᱱᱚᱣᱟ ᱠᱚᱛᱮ ᱜᱮᱭᱟᱱ ᱵᱚᱱ ᱟᱨᱡᱟᱣ ᱮᱫᱟ᱾ ᱠᱟᱹᱢᱤ ᱫᱚ ᱦᱩᱭᱩᱜ ᱠᱟᱱᱟ ᱛᱤ, ᱡᱟᱸᱜᱟ, ᱦᱮᱸ, ᱱᱚᱝᱠᱟᱱᱟᱜ ᱢᱮᱱᱟᱜᱼᱟ᱾ ᱛᱚ ᱱᱚᱝᱠᱟᱭ ᱞᱟᱹᱭ ᱠᱮᱫᱟ᱾ ᱮᱨᱯᱚᱨ ᱵᱚᱱ ᱧᱮᱞᱟ, ᱩᱱᱤ ᱟᱡᱟᱜ ᱫᱟᱭᱟ ᱟᱨ ᱢᱟᱭᱟᱛᱮ ᱩᱱᱠᱩᱭ ᱞᱚᱠᱠᱷᱚ ᱫᱚᱦᱚ ᱠᱚᱣᱟ, ᱟᱨ ᱩᱱᱤᱭᱟᱜ ᱟᱥᱚᱱ ᱫᱚ ᱞᱟᱦᱟᱨᱮ ᱢᱮᱱᱟᱜ ᱛᱟᱭᱟ᱾ ᱢᱮᱱᱫᱚ ᱞᱟᱦᱟᱨᱮ ᱛᱟᱦᱮᱸ ᱠᱟᱛᱮ ᱩᱱᱤ ᱞᱚᱠᱠᱷᱚᱭ ᱫᱚᱦᱚᱭᱮᱫ ᱠᱚᱣᱟ᱾ ᱚᱠᱚᱭ ᱠᱚ? ᱩᱱᱠᱩ ᱡᱚᱝᱜᱤ ᱠᱚ, ᱪᱮᱫ ᱩᱱᱠᱩ ᱡᱚᱝᱜᱤ ᱨᱮᱱ ᱪᱮᱞᱟ ᱠᱚ᱾ ᱞᱟᱹᱭᱫᱟᱭ, ᱩᱱᱤ ᱢᱟᱲᱟᱝ ᱛᱮ ᱵᱟ ᱞᱟᱦᱟᱛᱮ ᱩᱱᱠᱩ ᱠᱚᱣᱟᱜ ᱠᱟᱹᱢᱤ ᱥᱚᱦᱚᱫ ᱞᱟᱹᱜᱤᱫ ᱠᱷᱤ ᱥᱟᱵ ᱟᱠᱚᱣᱟᱭ᱾ ᱩᱱᱤ ᱵᱟᱭ ᱠᱷᱤ ᱞᱮᱠᱷᱟᱱ ᱥᱮ ᱩᱱᱤ ᱵᱟᱭ ᱮᱛᱚᱦᱚᱵ ᱟᱠᱚ ᱠᱷᱟᱱ ᱩᱱᱠᱩ ᱚᱠᱟ ᱠᱟᱹᱢᱤ ᱦᱚᱸ ᱵᱟᱠᱚ ᱫᱟᱲᱮᱭᱟᱜᱼᱟ᱾ ᱚᱱᱟᱛᱮ ᱩᱱᱤᱜᱮ ᱞᱚᱠᱠᱷᱤ ᱫᱚᱠᱚ ᱢᱮᱛᱟᱭ ᱠᱟᱱᱟ᱾ ᱪᱮᱫᱟᱜ ᱵᱟᱝᱢᱟ ᱞᱟᱦᱟᱭ ᱠᱷᱤ, ᱞᱟᱦᱟᱭ ᱡᱩᱠᱛᱚ ᱠᱷᱤ ᱥᱚᱢᱟᱱ ᱞᱚᱠᱠᱷᱤ, ᱱᱚᱜᱼᱚ ᱱᱚᱝᱠᱟ ᱠᱟᱛᱮ ᱞᱚᱠᱠᱷᱤ ᱠᱟᱛᱷᱟ ᱦᱮᱡ ᱟᱠᱟᱱᱟ᱾ ᱠᱤᱱᱛᱩ ᱱᱩᱭ ᱫᱚ ᱩᱱᱤ ᱞᱚᱠᱠᱷᱤ ᱫᱚ ᱵᱟᱝ ᱠᱟᱱᱟᱭ᱾ ᱱᱚᱣᱟ ᱫᱚ ᱢᱤᱫ ᱞᱮᱠᱟᱱ ᱚᱨᱛᱷᱚ ᱛᱮ ᱦᱮᱡ ᱮᱱᱟ᱾ ᱚᱠᱟ ᱚᱨᱛᱷᱚ? ᱯᱚᱨᱦᱟ ᱵᱷᱟᱵᱽ ᱨᱮᱱᱟᱜ ᱢᱤᱫᱴᱟᱝ ᱚᱨᱛᱷᱚ᱾ ᱱᱩᱠᱩ ᱵᱚᱸᱜᱟ ᱵᱩᱨᱩ ᱠᱚᱜᱮ ᱢᱤᱫ ᱞᱮᱠᱟᱛᱮ ᱱᱚᱰᱮ ᱧᱮᱞᱮᱫ ᱠᱚ ᱠᱷᱟᱱ ᱱᱚᱜᱼᱚ ᱱᱚᱝᱠᱟ, ᱞᱟᱦᱟᱭ ᱠᱷᱤᱭᱮᱫᱟ ᱩᱱᱤᱜᱮ ᱞᱚᱠᱠᱷᱤ, ᱢᱮᱱᱠᱷᱟᱱ ᱩᱱᱠᱩ ᱡᱟᱦᱟᱸᱭ ᱠᱚ ᱵᱚᱸᱜᱟ ᱵᱩᱨᱩᱣᱟᱭ ᱠᱟᱱᱟ ᱫᱷᱚᱱ ᱥᱚᱢᱯᱚᱛᱛᱤ, ᱢᱟᱱᱮ ᱟᱨᱡᱟᱣ ᱞᱟᱹᱜᱤᱫ, ᱦᱮᱸ, ᱥᱳᱥ ᱥᱟᱦᱟᱨ ᱞᱟᱹᱜᱤᱫ, ᱩᱱᱤ ᱞᱚᱠᱠᱷᱤ ᱫᱚ ᱱᱚᱰᱮ ᱫᱚ ᱵᱟᱭ ᱧᱩᱢ ᱟᱠᱟᱱᱟ᱾ ᱦᱮᱸ, ᱞᱚᱠᱠᱷᱤ ᱠᱟᱛᱷᱟ ᱦᱮᱡ ᱟᱠᱟᱱᱟ, ᱢᱮᱱᱠᱷᱟᱱ ᱱᱚᱜᱼᱚ ᱱᱚᱝᱠᱟ ᱵᱷᱟᱵᱽᱛᱮ ᱞᱟᱦᱟᱭ ᱠᱷᱤᱭᱮᱫ ᱛᱮ ᱞᱚᱠᱠᱷᱤ ᱱᱚᱣᱟ ᱧᱩᱛᱩᱢ ᱦᱮᱡ ᱟᱠᱟᱱᱟ᱾ ᱛᱚ ᱞᱚᱠᱠᱷᱤ ᱫᱚ ᱵᱚᱸᱜᱟ ᱫᱚ ᱵᱟᱭ ᱦᱮᱡ ᱟᱠᱟᱱᱟ᱾ ᱛᱟᱦᱚᱞᱮ ᱚᱠᱚᱭ ᱵᱚᱸᱜᱟ ᱜᱮ ᱵᱟᱠᱚ ᱦᱮᱡ ᱞᱮᱱᱟ? ᱥᱤᱵ ᱦᱚᱸ ᱚᱱᱮ ᱢᱟᱹᱱᱢᱤᱭᱟᱜ ᱦᱚᱲᱢᱚ ᱨᱮ ᱥᱮ ᱢᱟᱹᱱᱢᱤᱭᱟᱜ ᱞᱮᱠᱟᱛᱮ ᱚᱨᱛᱷᱚ ᱟᱹᱜᱩᱭᱮᱫ ᱠᱷᱟᱱ, ᱦᱚᱲᱢᱚ ᱨᱮ ᱡᱤᱣᱤ ᱥᱟᱵ ᱫᱚᱦᱚ ᱜᱮ, ᱢᱟᱱᱮ ᱥᱟᱵ ᱫᱚᱦᱚ ᱫᱟᱲᱮ ᱜᱮ ᱥᱮ ᱥᱚᱠᱛᱤ ᱜᱮ ᱥᱤᱵ᱾ ᱟᱨ ᱱᱚᱜᱼᱚᱭ ᱢᱮᱫ, ᱢᱚᱪᱟ, ᱢᱩ, ᱦᱟᱨᱛᱟ, ᱟᱞᱟᱝ, ᱱᱚᱣᱟ ᱠᱚᱫᱚ ᱢᱚᱬᱮ ᱜᱚᱴᱟᱝ ᱤᱱᱫᱨᱤᱭᱚ ᱠᱟᱱᱟ᱾ ᱱᱚᱣᱟ ᱢᱚᱬᱮ ᱜᱚᱴᱟᱝ ᱤᱱᱫᱨᱤᱭᱚ ᱦᱚᱸ ᱞᱚᱠᱠᱷᱚᱭ ᱫᱚᱦᱚᱭᱮᱫ ᱠᱚᱣᱟ ᱟᱨ ᱠᱷᱤᱭ ᱥᱟᱵ ᱟᱠᱚ ᱠᱟᱱᱟ ᱢᱤᱫ ᱦᱚᱲ᱾ ᱚᱱᱠᱟᱜᱮ ᱛᱤ ᱛᱮ ᱡᱟᱦᱟᱸ ᱵᱚᱱ ᱠᱟᱹᱢᱤ ᱠᱟᱱᱟ, ᱡᱟᱸᱜᱟ ᱛᱮ ᱡᱟᱦᱟᱸ ᱵᱚᱱ ᱛᱟᱲᱟᱢ ᱮᱫᱟ, ᱱᱚᱜᱼᱚ ᱱᱚᱝᱠᱟᱱ ᱠᱟᱹᱢᱤ ᱠᱚ, ᱦᱮᱸ, ᱱᱚᱣᱟ ᱫᱚ ᱠᱚᱨᱢᱚ ᱤᱱᱫᱨᱤᱭᱚ ᱠᱟᱱᱟ᱾ ᱱᱩᱠᱩ ᱦᱚᱸ ᱠᱷᱤᱭ ᱥᱟᱵ ᱟᱠᱚ ᱠᱟᱱᱟ ᱟᱨ ᱞᱚᱠᱠᱷᱚᱭ ᱫᱚᱦᱚᱭᱮᱫ ᱠᱚᱣᱟ᱾ ᱢᱚᱪᱟ ᱛᱮᱵᱚᱱ ᱨᱚᱲ ᱮᱫᱟ ᱱᱚᱝᱠᱟ, ᱱᱚᱜᱼᱚ ᱱᱚᱣᱟ ᱠᱚ ᱠᱟᱹᱢᱤ ᱨᱮ ᱞᱚᱠᱠᱷᱚᱭ ᱫᱚᱦᱚᱭᱮᱫᱟ ᱟᱨ ᱠᱷᱤᱭ ᱥᱟᱵ ᱟᱠᱚ ᱠᱟᱱᱟᱭ᱾ ᱦᱮᱸ, ᱞᱟᱦᱟᱭ ᱠᱷᱤᱭᱮᱫ ᱛᱮ ᱱᱚᱣᱟ ᱜᱮ ᱞᱚᱠᱠᱷᱤ᱾ ᱟᱨ ᱞᱚᱠᱠᱷᱚᱭ ᱫᱚᱦᱚᱭᱮᱫ ᱠᱚᱣᱟ᱾ ᱱᱚᱜᱼᱚ ᱱᱚᱣᱟ ᱠᱟᱛᱷᱟ ᱠᱟᱱᱟ᱾ ᱱᱚᱰᱮ ᱫᱚ ᱢᱟᱱᱮ ᱵᱚᱸᱜᱟ ᱵᱩᱨᱩ ᱫᱚ ᱵᱟᱠᱚ ᱦᱮᱡ ᱞᱮᱱᱟ᱾ ᱦᱚᱲᱢᱚ ᱨᱮ ᱩᱱᱤ ᱥᱤᱵ ᱦᱚᱸ ᱡᱩᱫᱤ ᱵᱚᱱ ᱵᱟᱫ ᱟᱭᱟ, ᱛᱟᱦᱚᱞᱮ ᱟᱥᱚᱞ ᱠᱟᱛᱷᱟ ᱪᱮᱫ ᱠᱟᱱᱟ? ᱢᱤᱫᱴᱟᱝ ᱱᱚᱝᱠᱟᱱ ᱫᱟᱲᱮ ᱢᱮᱱᱟᱜᱼᱟ, ᱡᱟᱦᱟᱸ ᱫᱟᱲᱮ ᱛᱮ ᱟᱵᱚᱣᱟᱜ ᱦᱚᱲᱢᱚ ᱨᱮ ᱡᱤᱣᱤ ᱥᱟᱵ ᱫᱚᱦᱚ ᱢᱮᱱᱟᱜᱼᱟ᱾ ᱱᱚᱝᱠᱟ ᱠᱟᱛᱮ, ᱛᱟᱦᱚᱞᱮ ᱱᱚᱣᱟ ᱫᱚ ᱥᱟᱫᱷᱩ ᱨᱟᱢᱪᱟᱸᱫᱟᱜ ᱵᱩᱡᱽ ᱞᱮᱠᱟᱛᱮ ᱢᱤᱫᱴᱤᱡ ᱩᱯᱚᱢᱟ ᱵᱷᱤᱛᱛᱤᱠ ᱥᱟᱫᱨᱤᱥᱥᱚᱢᱩᱞᱚᱠ ᱚᱨᱛᱷᱚ ᱚᱰᱚᱠ ᱠᱟᱫᱟᱭ᱾ ᱱᱚᱣᱟ ᱜᱮ ᱚᱨᱛᱷᱚ ᱠᱟᱱᱟ, ᱱᱚᱣᱟ ᱫᱚ ᱵᱟᱭ ᱯᱨᱚᱢᱟᱱ ᱟᱠᱟᱫᱟ᱾ ᱟᱨ ᱚᱱᱠᱟᱜᱮ ᱢᱟᱲᱟᱝᱟᱜ ᱚᱨᱛᱷᱚ ᱞᱮᱠᱟᱛᱮ, ᱡᱟᱦᱟᱸ ᱯᱚᱨᱦᱟᱣ ᱵᱷᱟᱵᱽ ᱞᱮᱠᱟᱛᱮ ᱞᱟᱹᱭ ᱠᱮᱫᱟᱭ, ᱡᱟᱦᱮᱨ ᱜᱮ ᱡᱤᱣᱤ ᱡᱟᱫᱽᱜᱚ ᱠᱟᱛᱮᱫ, ᱢᱟᱱᱮ ᱡᱟᱦᱟᱸ ᱛᱤᱱᱟᱹᱜ ᱫᱤᱱ ᱱᱚᱣᱟ ᱥᱟᱦᱮᱫ ᱪᱟᱞᱟᱜ ᱠᱟᱱ ᱛᱟᱵᱚᱱᱟ, ᱡᱟᱫᱽᱜᱚᱭᱮᱫᱟᱭ ᱤᱱ ᱵᱚᱨᱚ, ᱩᱱ ᱦᱟᱹᱵᱤᱡ ᱡᱮᱣᱮᱫ ᱛᱟᱦᱮᱱ ᱠᱟᱱᱟ᱾ ᱟᱨ ᱛᱟᱦᱚᱞᱮ ᱩᱱᱤ ᱫᱚ ᱢᱤᱫᱴᱟᱝ ᱠᱟᱹᱢᱤ ᱦᱩᱭᱩᱜ ᱠᱟᱱ ᱛᱟᱭᱟ, ᱡᱮᱣᱮᱫᱟᱭ, ᱢᱤᱫᱴᱟᱝ ᱫᱚ ᱢᱮᱴᱟᱣᱟᱭ, ᱢᱚᱦᱚᱨ ᱢᱮᱴᱟᱣᱟᱭ ᱡᱤᱣᱤ᱾ ᱚᱱᱟ ᱢᱚᱦᱚᱨ ᱢᱮᱴᱟᱣ ᱠᱷᱚᱱᱟᱜ ᱜᱮ ᱢᱚᱦᱮᱥᱥᱚᱨ ᱧᱩᱛᱩᱢ ᱟᱠᱟᱱᱟ ᱥᱮ ᱧᱩᱛᱩᱢ ᱦᱮᱡ ᱟᱠᱟᱱᱟ, ᱟᱵᱚᱣᱟᱜ ᱫᱚ ᱵᱟᱝ ᱠᱟᱱᱟ᱾ ᱦᱮᱸ, ᱞᱟᱹᱭᱫᱟᱭ ᱩᱱᱤᱭᱟᱜ ᱚᱱᱟ ᱢᱚᱦᱚᱨ ᱢᱮᱴᱟᱣ ᱜᱮ ᱢᱚᱦᱮᱥᱥᱚᱨ ᱢᱮᱱᱛᱮ ᱢᱤᱫᱴᱟᱝ ᱵᱚᱸᱜᱟ ᱠᱚ ᱢᱮᱛᱟᱭ ᱠᱟᱱᱟ, ᱟᱵᱚ ᱫᱚ ᱵᱟᱝ, ᱚᱠᱚᱭ ᱪᱚᱠᱚ ᱢᱮᱛᱟᱭ ᱠᱟᱱᱟ᱾ ᱠᱤᱱᱛᱩ ᱟᱵᱚᱣᱟᱜ ᱱᱚᱜᱼᱚ ᱱᱚᱣᱟ ᱨᱮᱦᱮᱫ ᱠᱟᱛᱷᱟ, ᱠᱟᱛᱷᱟ ᱨᱮᱱᱟᱜ ᱨᱮᱦᱮᱫ ᱞᱮᱠᱟᱛᱮ ᱱᱚᱣᱟ ᱠᱟᱛᱷᱟ ᱦᱤᱡᱩᱜ ᱠᱟᱱᱟ᱾ ᱟᱨ ᱥᱤᱵ ᱦᱚᱸ ᱚᱸᱰᱮ ᱜᱮ ᱩᱱᱤ ᱨᱮᱱ ᱯᱩᱨᱩᱥ, ᱟᱫᱚ ᱚᱱᱟ ᱫᱚ ᱵᱟᱹᱧ ᱫᱚᱦᱲᱟᱭᱮᱫᱟ, ᱚᱱᱮ ᱚᱱᱠᱟ ᱥᱟᱵ ᱫᱚᱦᱚᱭᱤᱡ, ᱦᱮᱸ, ᱩᱱᱤᱭᱟᱜ ᱨᱤᱛ ᱯᱤᱨᱤᱛ ᱱᱚᱣᱟ ᱥᱟᱶ ᱥᱟᱹᱜᱟᱹᱭ ᱫᱚᱦᱚᱭᱤᱡ ᱢᱤᱫᱴᱟᱝ ᱵᱚᱸᱜᱟ, ᱩᱱᱤᱜᱮ ᱚᱱᱠᱟ ᱠᱚ ᱢᱮᱛᱟ ᱟᱠᱟᱫᱮᱭᱟ᱾ ᱩᱱᱫᱚ ᱚᱱᱟ ᱴᱷᱮᱱ ᱞᱟᱹᱜᱤᱫ ᱛᱮ ᱚᱱᱟ ᱫᱚ ᱥᱤᱵ ᱧᱩᱛᱩᱢ ᱮᱱᱟ᱾ ᱢᱟᱹᱱᱢᱤᱭᱟᱜ ᱦᱚᱲᱢᱚ ᱨᱮ ᱟᱹᱜᱩᱭᱮᱫ ᱠᱷᱟᱱ ᱚᱱᱟ ᱥᱤᱵ ᱫᱚ ᱚᱱᱟ ᱡᱤᱣᱤ ᱥᱟᱵ ᱫᱚᱦᱚ ᱠᱟᱫᱟᱭ, ᱢᱟᱹᱱᱢᱤᱭᱟᱜ ᱦᱚᱲᱢᱚ ᱨᱮ ᱡᱤᱣᱤ ᱥᱟᱵ ᱫᱚᱦᱚ ᱠᱟᱫᱟᱭ᱾ ᱱᱚᱣᱟ ᱥᱟᱵ ᱫᱚᱦᱚ ᱫᱟᱲᱮ ᱜᱮ, ᱥᱟᱵ ᱫᱚᱦᱚ ᱫᱟᱲᱮ, ᱢᱩᱞ ᱠᱟᱛᱷᱟ ᱫᱚ ᱦᱩᱭᱩᱜ ᱠᱟᱱᱟ ᱥᱟᱵ ᱫᱚᱦᱚ ᱫᱟᱲᱮ, ᱱᱚᱣᱟ ᱜᱮ ᱥᱤᱵ᱾ ᱦᱮᱸ, ᱟᱨ ᱫᱩᱜᱽᱜᱚ ᱫᱚ, ᱫᱩᱜᱽᱜᱚ ᱥᱮ ᱫᱩᱜᱽᱜᱚ ᱢᱮᱱᱫᱟᱭ, ᱡᱟᱦᱮᱨ ᱵᱩᱰᱷᱤᱭᱟᱜ ᱚᱠᱟ ᱫᱟᱭᱟᱛᱮ ᱡᱤᱣᱤ ᱫᱚᱜᱚᱜᱼᱟ? ᱡᱤᱣᱤ ᱫᱚᱜ, ᱡᱤᱣᱤ ᱫᱚᱜ, ᱢᱟᱱᱮ ᱡᱤᱣᱤ ᱫᱚᱜᱚᱜᱼᱟ, ᱱᱚᱜᱼᱚᱭ ᱫᱚᱜᱚᱜᱼᱟ, ᱫᱚᱜᱚᱜᱼᱟ, ᱫᱩᱜ ᱫᱟᱨᱟᱢᱚᱜᱼᱟ ᱡᱟᱦᱟᱸ᱾ ᱛᱟᱦᱚᱞᱮ ᱡᱟᱦᱮᱨ ᱵᱩᱰᱷᱤᱭᱟᱜ ᱥᱮ ᱡᱟᱦᱮᱨ ᱮᱨᱟᱣᱟᱜ ᱫᱟᱭᱟ ᱛᱮᱜᱮ, ᱢᱟᱱᱮ ᱡᱟᱦᱟᱸ ᱯᱟᱦᱴᱟ, ᱚᱠᱟ ᱫᱟᱭᱟᱛᱮ, ᱢᱟᱱᱮ ᱡᱟᱦᱮᱨ ᱵᱩᱰᱷᱤᱭᱟᱜ ᱫᱟᱭᱟᱛᱮ ᱡᱚᱠᱷᱚᱱ ᱡᱤᱣᱤ ᱫᱩᱜᱚᱜᱼᱟ, ᱢᱟᱱᱮ ᱫᱩᱜ ᱫᱟᱨᱟᱢᱚᱜᱼᱟ, ᱚᱱᱟ ᱫᱩᱜᱚᱜᱼᱟ ᱠᱷᱚᱱ ᱜᱮ ᱫᱩᱜᱽᱜᱟ, ᱫᱩᱜᱽᱜᱟᱹ, ᱢᱟᱱᱮ ᱫᱩᱜᱚᱜᱼᱟ, ᱫᱩᱜᱽᱜᱟᱹ, ᱱᱚᱜᱼᱚ ᱱᱚᱣᱟ ᱫᱩᱜᱽᱜᱟ ᱠᱟᱛᱷᱟ ᱦᱮᱡ ᱮᱱᱟ, ᱫᱩᱨᱜᱟ᱾ ᱛᱟᱦᱚᱞᱮ ᱢᱚᱦᱮᱥᱥᱚᱨ ᱠᱟᱛᱷᱟ ᱦᱮᱡ ᱮᱱᱟ, ᱟᱵᱚᱣᱟᱜ ᱵᱟᱝ ᱠᱟᱱᱟ᱾ ᱫᱩᱜᱽᱜᱟ ᱡᱩᱫᱤ ᱩᱱᱠᱩ ᱨᱮᱱ ᱵᱚᱸᱜᱟ, ᱚᱱᱮ ᱪᱷᱟᱹᱛᱤᱠ ᱨᱮᱱ ᱵᱚᱸᱜᱟ ᱵᱚᱱ ᱥᱟᱵᱮᱭᱟ, ᱩᱱᱤ ᱵᱚᱸᱜᱟ ᱫᱚ ᱱᱚᱰᱮ ᱫᱚ ᱵᱟᱝ ᱠᱟᱱᱟᱭ᱾ ᱚᱱᱟ ᱫᱚ ᱫᱩᱠ ᱜᱚᱜ ᱤᱫᱤᱭᱟᱭ, ᱫᱩᱜ ᱮᱫᱟᱭ, ᱫᱩᱜ ᱫᱟᱨᱟᱢᱮᱫ ᱵᱚᱱᱟᱭ, ᱫᱩᱜ ᱫᱟᱨᱟᱢᱮᱫ ᱵᱚᱱᱟᱭ᱾ ᱱᱚᱜᱼᱚ ᱱᱚᱣᱟ ᱠᱟᱛᱷᱟ ᱠᱷᱚᱱ ᱫᱩᱜᱽᱜᱟ᱾ ᱥᱤᱵ ᱢᱟ ᱚᱱᱮ ᱚᱱᱠᱟ ᱠᱟᱛᱮ ᱦᱮᱡ ᱮᱱᱟ᱾ ᱛᱟᱦᱚᱞᱮ ᱥᱤᱵ ᱦᱮᱡ ᱞᱮᱱᱟ, ᱢᱚᱦᱮᱥᱥᱚᱨ ᱦᱮᱡ ᱞᱮᱱᱟ, ᱫᱩᱜᱽᱜᱟ ᱦᱮᱡ ᱞᱮᱱᱟ, ᱠᱟᱞᱤ ᱦᱚᱸ ᱚᱱᱟ ᱡᱟᱦᱮᱨ ᱵᱩᱰᱷᱤᱭᱟᱜ ᱥᱮ ᱡᱟᱦᱮᱨ ᱮᱨᱟᱣᱟᱜ ᱟᱛᱢᱟ ᱡᱚᱠᱷᱚᱱ ᱠᱟᱞᱤᱜ ᱠᱟᱱᱟ, ᱢᱮᱱᱫᱚ ᱦᱮᱸᱫᱮᱜ ᱠᱟᱱᱟ, ᱚᱡᱽᱨᱟᱜ ᱠᱟᱱᱟ, ᱠᱩᱭᱟᱹᱜ ᱠᱟᱱᱟ᱾ ᱱᱚᱜᱼᱚ ᱱᱚᱣᱟ ᱠᱟᱛᱷᱟ ᱠᱷᱚᱱ ᱜᱮ ᱠᱩᱭᱟᱹ, ᱠᱟᱹᱞᱤ, ᱠᱟᱞᱤ, ᱚᱸᱰᱮ ᱠᱷᱚᱡ ᱠᱟᱞᱤ ᱦᱮᱡ ᱞᱮᱱᱟ᱾ ᱟᱨ ᱞᱚᱠᱠᱷᱤ ᱢᱟ ᱚᱱᱠᱟ ᱵᱚᱱ ᱧᱟᱢ ᱠᱮᱫᱮᱭᱟ᱾ ᱛᱚ ᱱᱚᱜᱼᱚ ᱱᱚᱝᱠᱟᱱ ᱠᱟᱛᱷᱟ ᱛᱟᱦᱮᱸ ᱠᱟᱱᱟ, ᱡᱟᱦᱟᱸ ᱨᱮᱫᱚ ᱱᱩᱜᱼᱩ ᱱᱩᱠᱩ ᱡᱟᱦᱟᱸ ᱛᱤᱱᱟᱹᱜ ᱵᱚᱱ ᱧᱟᱢ ᱠᱮᱫ ᱠᱚ, ᱦᱚᱨᱤ ᱟᱨ ᱴᱷᱟᱹᱠᱩᱨ ᱫᱚ ᱟᱵᱚᱣᱟᱜ ᱟᱲᱟᱝ ᱠᱟᱱᱟ᱾ ᱟᱫᱚ ᱟᱯᱮ ᱡᱟᱦᱟᱸᱭ ᱜᱮᱯᱮ ᱢᱮᱱ, ᱟᱯᱮᱭᱟᱜ ᱠᱟᱛᱷᱟ ᱫᱚ ᱵᱟᱝᱞᱮ ᱵᱟᱛᱟᱣᱟ᱾ ᱮᱥᱮᱨ ᱚᱨ ᱠᱷᱚᱡ ᱤᱥᱚᱨ ᱦᱮᱡ ᱞᱮᱱᱟ, ᱤᱥᱚᱨ ᱦᱚᱸ ᱨᱮᱦᱮᱫ ᱠᱟᱛᱷᱟ ᱞᱮᱠᱟ ᱛᱮᱫᱚ ᱟᱵᱚᱣᱟᱜ ᱠᱟᱛᱷᱟ ᱠᱟᱱᱟ, ᱠᱤᱱᱛᱩ ᱤᱥᱥᱚᱨ ᱡᱟᱦᱟᱸᱭ ᱩᱱᱠᱩ ᱵᱚᱸᱜᱟ ᱵᱩᱨᱩ ᱠᱚ ᱢᱮᱛᱟᱣ ᱠᱚᱣᱟ, ᱩᱱᱤ ᱫᱚ ᱵᱟᱝ ᱠᱟᱱᱟᱭ᱾ ᱟᱪᱪᱷᱟ, ᱱᱚᱜᱼᱚᱭ ᱱᱮᱭ ᱵᱷᱟᱵᱽ, ᱱᱚᱣᱟᱨᱚᱜ ᱵᱷᱟᱵᱽ ᱠᱷᱚᱡ ᱡᱟᱦᱟᱸ ᱱᱟᱨᱟᱭᱚᱱ ᱦᱮᱡ ᱞᱮᱱᱟ, ᱚᱱᱟ ᱱᱟᱨᱟᱭᱚᱱ ᱫᱚ ᱩᱱᱠᱩ ᱨᱮᱱ ᱵᱚᱸᱜᱟᱭ ᱦᱩᱭ ᱫᱟᱲᱮᱭᱟᱜᱼᱟ, ᱠᱤᱱᱛᱩ ᱚᱸᱰᱮ ᱫᱚ ᱠᱟᱛᱷᱟ ᱞᱮᱠᱟᱛᱮ ᱞᱟᱹᱭ ᱠᱟᱫᱟᱭ, ᱱᱚᱜᱼᱚ ᱱᱚᱝᱠᱟᱱ ᱠᱟᱛᱷᱟ ᱱᱮᱛᱟᱨ ᱫᱤᱱ ᱩᱪᱷᱟᱹᱱ ᱟᱠᱟᱱᱟ᱾ ᱠᱤᱱᱛᱩ ᱟᱵᱚᱣᱟᱜ ᱫᱚ ᱦᱩᱭᱩᱜ ᱠᱟᱱᱟ, ᱱᱩᱜᱼᱩ ᱱᱩᱭ ᱦᱚᱨᱤ ᱥᱮ ᱴᱷᱟᱹᱠᱩᱨᱟᱜ ᱱᱩᱜᱼᱩ ᱱᱩᱠᱤᱱ ᱛᱚᱯᱚᱞ ᱥᱟᱹᱜᱟᱹᱭ ᱨᱮᱜᱮ ᱢᱤᱫᱴᱤᱡ ᱱᱮᱭ ᱱᱚᱣᱟᱨᱚᱜ ᱵᱷᱟᱵᱽ ᱢᱮᱱᱟᱜᱼᱟ, ᱱᱮᱭ ᱚᱣᱟᱨᱚᱜ, ᱱᱮᱭ ᱵᱷᱟᱵᱽ, ᱚᱣᱟᱨᱚᱜ ᱵᱷᱟᱵᱽ, ᱩᱛᱨᱟᱹᱣᱚᱜ ᱵᱷᱟᱵᱽ ᱢᱤᱫᱴᱤᱡ ᱢᱮᱱᱟᱜᱼᱟ᱾ ᱛᱚ ᱱᱚᱜᱼᱚ ᱱᱚᱣᱟ ᱜᱮ ᱟᱥᱚᱞ ᱠᱟᱱᱟ᱾ ᱟᱨ ᱱᱩᱠᱤᱱ ᱴᱷᱮᱱ ᱮᱥᱮᱨ ᱚᱨ ᱛᱚᱯᱚᱞ ᱢᱮᱱᱟᱜᱼᱟ, ᱡᱟᱦᱟᱸ ᱫᱚ ᱢᱟᱲᱟᱝ ᱟᱜ ᱥᱮᱨᱮᱧ ᱨᱮ ᱛᱚᱞ ᱛᱚᱯᱚᱞ, ᱚᱱᱟ ᱛᱚᱯᱚᱞ ᱢᱮᱱᱟᱜᱼᱟ᱾ ᱛᱟᱦᱚᱞᱮ ᱛᱚᱯᱚᱞ ᱢᱮᱱᱟᱜᱼᱟ ᱟᱨ ᱢᱤᱫᱴᱤᱡ ᱚᱱᱠᱟ ᱱᱮᱭ ᱱᱟᱯᱟᱭ ᱵᱷᱟᱵᱽ ᱢᱮᱱᱟᱜᱼᱟ᱾ ᱛᱚ ᱚᱱᱟ ᱱᱮᱭ ᱱᱟᱯᱟᱭ ᱵᱷᱟᱵᱽ ᱠᱷᱚᱡ ᱢᱚᱬᱮ ᱠᱚ ᱛᱩᱨᱩᱭ ᱠᱚ, ᱟᱨ ᱚᱱᱟ ᱮᱥᱮᱨ ᱵᱷᱟᱵᱽ ᱥᱮ ᱚᱣᱟᱨᱚᱜ ᱵᱷᱟᱵᱽ ᱠᱷᱚᱱ ᱢᱟᱨᱟᱝ ᱵᱩᱨᱩ ᱟᱨ ᱦᱚᱨᱤ ᱟᱨ ᱴᱷᱟᱹᱠᱩᱨ, ᱢᱟᱱᱮ ᱴᱷᱟᱹᱠᱩᱨ ᱠᱷᱚᱱ ᱦᱚᱨᱤ, ᱱᱚᱜᱼᱚ ᱱᱚᱣᱟ ᱯᱟᱦᱴᱟ ᱠᱷᱚᱱᱟᱜ ᱡᱟᱦᱮᱨ ᱵᱩᱰᱷᱤ ᱥᱮ ᱡᱟᱦᱮᱨ ᱮᱨᱟ ᱥᱤᱨᱡᱚᱱ ᱦᱩᱭ ᱟᱠᱟᱱᱟ᱾ ᱱᱚᱣᱟ ᱜᱮ ᱢᱩᱞ ᱠᱟᱛᱷᱟ ᱫᱚ᱾ ᱯᱚᱨᱦᱟ ᱵᱷᱟᱵᱽ ᱞᱮᱠᱟ ᱫᱚ, ᱯᱚᱨᱦᱟ ᱢᱟᱱᱮ ᱪᱩᱲᱤ ᱦᱚᱨᱚᱜ ᱞᱮᱠᱟ, ᱡᱟᱦᱟᱱᱟᱜ ᱜᱮᱢ ᱦᱚᱨᱚᱜ ᱫᱟᱲᱮᱭᱟᱜᱼᱟ, ᱦᱚᱨᱚᱜ ᱫᱟᱲᱮᱭᱟᱜᱼᱟ, ᱢᱟᱱᱮ ᱪᱮᱫ ᱠᱚ ᱞᱟᱹᱭᱟ, ᱩᱯᱚᱢᱟ ᱠᱟᱛᱷᱟ ᱠᱟᱱᱟ, ᱛᱩᱞᱟᱹᱡᱚᱠᱷᱟ ᱠᱟᱛᱷᱟ ᱠᱟᱱᱟ ᱚᱱᱟ ᱠᱚᱫᱚ᱾ ᱟᱨ ᱩᱯᱚᱢᱟ ᱵᱷᱤᱛᱛᱤᱠ ᱥᱮ ᱞᱟᱠᱠᱷᱚᱱᱤᱠ, ᱵᱮᱧᱡᱚᱱᱟᱨᱛᱷᱚ, ᱞᱚᱠᱠᱷᱚᱱᱟᱨᱛᱷᱚ, ᱱᱚᱣᱟ ᱠᱚ ᱠᱟᱛᱷᱟ ᱦᱤᱡᱩᱜᱼᱟ᱾ ᱱᱚᱣᱟ ᱫᱚ ᱡᱮ ᱠᱳᱱᱳ ᱚᱨᱛᱷᱚᱢ ᱮᱢ ᱫᱟᱲᱮᱭᱟᱜᱼᱟ, ᱱᱚᱣᱟ ᱫᱚ ᱢᱤᱫᱴᱟᱝ ᱡᱟᱭᱜᱟ ᱨᱮᱫᱚ ᱵᱟᱢ ᱟᱴᱚᱠ ᱛᱟᱦᱮᱸ ᱫᱟᱲᱮᱭᱟᱜᱼᱟ᱾ ᱛᱚ ᱱᱚᱜᱼᱚ ᱱᱚᱝᱠᱟᱱ ᱠᱟᱛᱷᱟ ᱠᱟᱱᱟ᱾ ᱟᱫᱚ ᱱᱚᱰᱮ ᱜᱤᱧ ᱯᱩᱨᱟᱹᱣ ᱮᱫᱟ ᱱᱚᱣᱟ ᱵᱷᱤᱰᱤᱭᱳ ᱫᱚ᱾ ᱢᱟ ᱮᱱᱠᱷᱟᱱ ᱠᱚᱢᱮᱱᱴ ᱛᱟᱵᱚᱱ ᱯᱮ, ᱠᱚᱢᱮᱱᱴ ᱞᱟᱹᱜᱤᱫ ᱛᱮᱫᱚ ᱪᱷᱟᱹᱲ ᱜᱮ ᱢᱮᱱᱟᱜᱼᱟ, ᱢᱮᱱᱠᱷᱟᱱ ᱵᱟᱹᱲᱤᱡ ᱫᱚ ᱟᱞᱚᱯᱮ ᱠᱚᱢᱮᱱᱴᱟ᱾ ᱡᱟᱦᱟᱸ ᱡᱚᱛᱚ ᱦᱚᱲ ᱠᱚ ᱯᱟᱲᱦᱟᱣ ᱫᱟᱲᱮᱭᱟᱜᱼᱟ ᱚᱱᱠᱟᱱᱟᱜ ᱜᱮ ᱠᱚᱢᱮᱱᱴ ᱯᱮ᱾ ᱢᱟ ᱮᱱᱠᱷᱟᱱ ᱡᱚᱦᱟᱨ᱾